ᱢᱩᱠᱷᱭᱚᱢᱚᱱᱛᱨᱤ ᱵᱮᱱᱟᱜ ᱞᱟᱹᱠᱛᱤ ᱛᱟᱦᱮᱸ ᱠᱟᱱ ᱛᱟᱠᱚᱣᱟ ᱵᱷᱟᱨᱚᱛᱤᱭᱚ ᱡᱚᱱᱚᱛᱟ ᱯᱟᱨᱴᱤ ᱨᱮᱱ ᱜᱮ᱾ ᱢᱮᱱᱠᱷᱟᱱ ᱚᱱᱟ ᱥᱚᱢᱚᱭ ᱡᱟᱹᱱᱤᱡ ᱥᱤᱵᱩ ᱥᱚᱨᱮᱱᱟᱜ ᱢᱚᱱᱮ ᱵᱟᱝ ᱢᱟᱱᱛᱟᱣ ᱞᱮᱱᱟ ᱟᱨ ᱩᱱᱤ ᱢᱮᱱ ᱠᱮᱜᱼᱟ ᱡᱮ ᱤᱧ ᱢᱩᱠᱷᱭᱚᱢᱚᱱᱛᱨᱤᱧ ᱵᱮᱱᱟᱜ ᱜᱮᱭᱟ᱾ ᱛᱚ 17ᱴᱤ ᱥᱤᱴ ᱛᱟᱦᱮᱱ ᱛᱩᱞᱩᱡ ᱦᱚᱸ ᱩᱱᱤ ᱡᱟᱦᱟᱸᱭ ᱨᱟᱡᱽᱡᱚᱯᱟᱞ ᱩᱱ ᱥᱚᱢᱚᱭᱮ ᱛᱟᱦᱮᱸ ᱠᱟᱱᱟ, ᱜᱚᱵᱷᱚᱨᱱᱚᱨ ᱡᱟᱦᱟᱸᱭ ᱛᱟᱦᱮᱸ ᱠᱟᱱᱟ, ᱡᱟᱦᱟᱸᱭ ᱥᱮᱭᱚᱫ ᱥᱤᱵᱛᱮ ᱨᱟᱡᱤ, ᱩᱱᱤ ᱴᱷᱮᱡ ᱮ ᱪᱟᱞᱟᱣ ᱮᱱᱟ᱾ ᱟᱨ ᱥᱮᱭᱚᱫ ᱥᱤᱵᱛᱮ ᱨᱟᱡᱤ ᱴᱷᱮᱡ ᱪᱟᱞᱟᱣ ᱠᱟᱛᱮ ᱩᱱᱤ ᱱᱚᱣᱟ ᱠᱟᱛᱷᱟᱭ ᱢᱮᱱ ᱠᱮᱜᱼᱟ ᱡᱮ ᱤᱧ ᱨᱮᱱ 17ᱴᱤ ᱵᱤᱫᱷᱟᱭᱚᱠ ᱜᱮ ᱢᱮᱱᱟᱜ ᱠᱚᱣᱟ, ᱢᱮᱱᱠᱷᱟᱱ ᱠᱚᱝᱜᱨᱮᱥ ᱨᱮᱱ ᱟᱨᱦᱚᱸ ᱱᱤᱨᱫᱚᱞᱤᱭᱚ ᱠᱚ ᱢᱤᱞᱟᱹᱣ ᱠᱟᱛᱮ ᱤᱧ ᱴᱷᱮᱱ 41ᱴᱤ ᱵᱤᱫᱷᱟᱭᱚᱠ ᱠᱚ ᱦᱩᱭᱩᱜ ᱜᱮᱭᱟ᱾ ᱪᱮᱫᱟᱜ ᱥᱮ 41ᱴᱤ ᱵᱤᱫᱷᱟᱭᱚᱠ ᱡᱷᱟᱲᱠᱷᱚᱸᱰ ᱯᱚᱱᱚᱛ ᱵᱮᱱᱟᱣ ᱞᱟᱹᱜᱤᱫ ᱛᱮ ᱫᱤᱥᱚᱢ ᱜᱩᱨᱩ ᱥᱤᱵᱩ ᱥᱚᱨᱮᱱᱟᱜ ᱟᱹᱰᱤ ᱡᱟᱹᱥᱛᱤ ᱮᱱᱮᱢ ᱛᱟᱦᱮᱸ ᱞᱮᱱᱟ᱾ ᱢᱮᱱᱠᱷᱟᱱ ᱮᱱᱛᱮ ᱨᱮᱦᱚᱸ ᱫᱤᱥᱚᱢ ᱜᱩᱨᱩ ᱥᱤᱵᱩ ᱥᱚᱨᱮᱱ ᱡᱷᱟᱲᱠᱷᱚᱸᱰ ᱯᱚᱱᱚᱛ ᱨᱮᱱ ᱯᱟᱹᱦᱤᱞ ᱢᱩᱠᱷᱭᱚᱢᱚᱱᱛᱨᱤ ᱵᱟᱭ ᱵᱮᱱᱟᱣ ᱞᱮᱱᱟ᱾ ᱛᱚ ᱪᱮᱫᱟᱜ ᱯᱟᱹᱦᱤᱞ ᱢᱩᱠᱷᱭᱚᱢᱚᱱᱛᱨᱤ ᱵᱟᱭ ᱵᱮᱱᱟᱣ ᱞᱮᱱᱟ? ᱚᱱᱟ ᱛᱟᱭᱚᱢ ᱡᱷᱟᱲᱠᱷᱚᱸᱰ ᱯᱚᱱᱚᱛ ᱨᱮᱱ ᱛᱟᱭᱚᱢ ᱛᱮ ᱢᱩᱠᱷᱭᱚᱢᱚᱱᱛᱨᱤ ᱵᱮᱱᱟᱣ ᱮᱱ ᱨᱮᱦᱚᱸ ᱡᱟᱹᱥᱛᱤ ᱫᱤᱱ ᱫᱚ ᱵᱟᱭ ᱛᱟᱦᱮᱸ ᱫᱟᱲᱮᱭᱟᱫᱟ᱾ ᱡᱟᱦᱟᱸ ᱛᱤᱥ ᱫᱚ 10 ᱫᱤᱱᱮ ᱫᱩᱲᱩᱵ ᱱᱟ, ᱛᱚ ᱡᱟᱦᱟᱸ ᱛᱤᱥ ᱫᱚ 5 ᱢᱟᱹᱦᱱᱟᱹᱭ ᱫᱩᱲᱩᱵ ᱱᱟ, ᱛᱚ ᱡᱟᱦᱟᱸ ᱛᱤᱥ ᱫᱚ 6 ᱢᱟᱹᱦᱱᱟᱹᱭ ᱫᱩᱲᱩᱵ ᱱᱟ, ᱮᱱᱠᱟ ᱜᱮ ᱫᱩᱲᱩᱵ ᱱᱟ ᱟᱨ ᱩᱱᱤᱭᱟᱜ ᱥᱚᱨᱠᱟᱨ ᱫᱚ ᱧᱩᱨᱩᱭᱮᱱᱟ᱾ ᱛᱚ ᱪᱮᱫᱟᱜ ᱩᱱᱤᱭᱟᱜ ᱥᱚᱨᱠᱟᱨ ᱧᱩᱨᱩᱭᱮᱱᱟ? ᱪᱮᱫᱟᱜ ᱱᱚᱰᱮᱱ ᱠᱚ ᱦᱚᱲ ᱥᱮᱵᱟ ᱞᱟᱹᱜᱤᱫ ᱛᱮ ᱢᱚᱠᱟ ᱵᱟᱭ ᱧᱟᱢ ᱞᱮᱫᱟ, ᱩᱱᱤ ᱪᱟᱱᱚᱥ ᱪᱮᱫᱟᱜ ᱵᱟᱭ ᱧᱟᱢ ᱞᱮᱫᱟ, ᱚᱱᱟ ᱵᱟᱵᱚᱫ ᱛᱮᱜᱮ ᱛᱮᱦᱮᱧᱟᱜ ᱵᱷᱤᱰᱤᱭᱳ ᱨᱮ ᱛᱮᱵᱚᱱ ᱜᱟᱞᱢᱟᱨᱟᱣᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱫᱤᱥᱚᱢ ᱜᱩᱨᱩ ᱥᱤᱵᱩ ᱥᱚᱨᱮᱱ ᱫᱚ ᱡᱚᱛᱚ ᱦᱚᱲ ᱯᱮ ᱵᱟᱲᱟᱭ ᱛᱟᱵᱚᱱ ᱜᱮᱭᱟ ᱡᱮ ᱫᱤᱥᱚᱢ ᱜᱩᱨᱩ ᱥᱤᱵᱩ ᱥᱚᱨᱮᱱ ᱫᱚ ᱟᱵᱚ ᱟᱹᱫᱤᱵᱟᱹᱥᱤ ᱥᱚᱢᱟᱡᱽ ᱨᱮᱱ ᱢᱟᱨᱟᱝ ᱱᱮᱛᱟᱭ ᱛᱟᱦᱮᱸ ᱠᱟᱱᱟ᱾ ᱟᱨ ᱱᱩᱭ ᱟᱵᱚ ᱟᱹᱫᱤᱵᱟᱹᱥᱤ ᱥᱚᱢᱟᱡᱽ ᱨᱮᱱ ᱫᱚ ᱪᱮᱫ, ᱱᱚᱣᱟ ᱡᱷᱟᱲᱠᱷᱚᱸᱰ ᱯᱚᱱᱚᱛ ᱨᱮᱱ ᱫᱚ ᱪᱮᱫ, ᱱᱚᱣᱟ ᱵᱷᱟᱨᱚᱛ ᱫᱤᱥᱚᱢ ᱨᱮᱱ ᱫᱚ ᱪᱮᱫ, ᱜᱚᱴᱟ ᱵᱤᱥᱥᱚ ᱨᱮᱱ, ᱜᱚᱴᱟ ᱣᱟᱨᱞᱰ ᱨᱮ ᱱᱩᱭ ᱠᱚ ᱵᱟᱲᱟᱭ ᱠᱟᱱ ᱛᱟᱦᱮᱱᱟ ᱡᱮ ᱢᱤᱫᱴᱮᱱ ᱟᱹᱫᱤᱵᱟᱹᱥᱤ ᱱᱮᱛᱟ ᱢᱮᱱᱟᱭᱟ, ᱡᱟᱦᱟᱸᱭ ᱫᱚ ᱟᱹᱰᱤ ᱛᱮᱡᱽ ᱛᱟᱨᱟᱨ ᱜᱮ ᱢᱮᱱᱟᱭᱟ, ᱟᱹᱰᱤ ᱛᱟᱹᱯᱤᱥ ᱜᱮ ᱢᱮᱱᱟᱭᱟ᱾ ᱟᱨ ᱱᱤᱛᱚᱜ ᱫᱚ ᱟᱵᱚ ᱛᱟᱞᱟᱨᱮ ᱵᱟᱹᱱᱩᱭᱟ, ᱟᱹᱰᱤ ᱫᱩᱠ ᱨᱮᱱᱟᱜ ᱠᱟᱛᱷᱟ ᱠᱟᱱᱟ᱾ ᱢᱮᱱᱠᱷᱟᱱ ᱱᱚᱣᱟ ᱫᱷᱟᱹᱨᱛᱤ ᱨᱮ ᱡᱩᱫᱤ ᱡᱚᱱᱚᱢ ᱵᱚᱱ ᱦᱟᱛᱟᱣ ᱟᱠᱟᱫ ᱠᱷᱟᱡ ᱢᱟ ᱡᱚᱛᱚ ᱦᱚᱲ ᱵᱚᱱ ᱪᱟᱞᱟᱜ ᱜᱮᱭᱟ᱾ ᱛᱚ ᱛᱮᱦᱮᱧᱟᱜ ᱡᱟᱦᱟᱸ ᱴᱚᱯᱤᱠ ᱠᱟᱱ ᱛᱟᱵᱚᱱᱟ ᱜᱟᱞᱢᱟᱨᱟᱣ ᱨᱮᱱᱟᱜ, ᱡᱮ ᱩᱱᱤ ᱡᱷᱟᱲᱠᱷᱚᱸᱰ ᱯᱚᱱᱚᱛ ᱨᱮ ᱥᱮᱵᱟ ᱞᱟᱹᱜᱤᱫ ᱛᱮ ᱪᱮᱠᱟᱛᱮ ᱢᱚᱠᱟ ᱵᱟᱭ ᱧᱟᱢ ᱞᱮᱫᱟ᱾ ᱛᱚ ᱮᱛᱚᱦᱚᱵ ᱠᱷᱚᱱ ᱟᱵᱚ ᱵᱚᱱ ᱜᱟᱞᱢᱟᱨᱟᱣᱟ᱾ ᱮᱛᱚᱦᱚᱵ ᱠᱷᱚᱱ ᱫᱚ ᱱᱚᱣᱟ ᱵᱚᱱ ᱜᱟᱞᱢᱟᱨᱟᱣᱟ ᱡᱮ ᱡᱷᱟᱲᱠᱷᱚᱸᱰ ᱯᱚᱱᱚᱛ ᱛᱤᱥ ᱵᱮᱱᱟᱣ ᱮᱱᱟ ᱟᱨ ᱢᱩᱠᱷᱭᱚᱢᱚᱱᱛᱨᱤ, ᱯᱟᱹᱦᱤᱞ ᱢᱩᱠᱷᱭᱚᱢᱚᱱᱛᱨᱤ ᱪᱮᱫᱟᱜ ᱵᱟᱭ ᱵᱮᱱᱟᱣ ᱫᱟᱲᱮᱭᱟᱫᱟ᱾ ᱛᱚ ᱡᱷᱟᱲᱠᱷᱚᱸᱰ ᱯᱚᱱᱚᱛ ᱫᱚ 15 ᱱᱚᱵᱷᱮᱢᱵᱚᱨ 2000 ᱤᱥᱣᱤ ᱦᱤᱞᱳᱜ ᱵᱤᱦᱟᱨ ᱯᱚᱱᱚᱛ ᱠᱷᱚᱱ ᱟᱞᱟᱜᱮᱱ ᱛᱟᱵᱚᱱᱟ, ᱡᱩᱫᱟᱹᱭᱮᱱ ᱛᱟᱵᱚᱱᱟ᱾ ᱱᱚᱣᱟ ᱢᱟ ᱡᱚᱛᱚ ᱦᱚᱲ ᱵᱚᱱ ᱵᱟᱰᱟᱭ ᱜᱮᱭᱟ᱾ ᱛᱚ ᱡᱚᱠᱷᱚᱱ ᱡᱷᱟᱲᱠᱷᱚᱸᱰ ᱯᱚᱱᱚᱛ ᱵᱤᱦᱟᱨ ᱯᱚᱱᱚᱛ ᱠᱷᱚᱱ ᱟᱞᱟᱜᱽ ᱮᱱᱟ, ᱡᱷᱟᱲᱠᱷᱚᱸᱰ ᱯᱚᱱᱚᱛ ᱵᱮᱱᱟᱣ ᱮᱱᱟ, ᱛᱚ ᱩᱱ ᱥᱚᱢᱚᱭ ᱜᱮ ᱱᱩᱭ ᱥᱤᱵᱩ ᱥᱚᱨᱮᱱ ᱫᱚ ᱢᱩᱠᱷᱭᱚᱢᱚᱱᱛᱨᱤ ᱵᱮᱱᱟᱜ ᱞᱟᱹᱠᱛᱤ ᱛᱟᱦᱮᱸ ᱠᱟᱱᱟ᱾ ᱱᱚᱣᱟ ᱡᱚᱛᱚ ᱦᱚᱲᱟᱜ ᱢᱚᱱᱮ ᱨᱮ ᱛᱟᱦᱮᱸ ᱠᱟᱱᱟ, ᱪᱮᱫᱟᱜ ᱥᱮ ᱩᱱᱤ ᱟᱹᱰᱤ ᱫᱤᱱ ᱠᱷᱚᱱ ᱱᱚᱰᱮ ᱟᱱᱫᱳᱞᱚᱱ ᱟᱹᱜᱩᱭᱮᱫ ᱛᱟᱦᱮᱱᱟ, ᱡᱷᱟᱲᱠᱷᱚᱸᱰ ᱯᱚᱱᱚᱛ ᱮ ᱠᱷᱚᱡᱚᱜ ᱠᱟᱱ ᱛᱟᱦᱮᱱᱟ᱾ ᱢᱮᱱᱠᱷᱟᱱ ᱡᱟᱦᱟᱸᱭ ᱦᱚᱲ ᱡᱷᱟᱲᱠᱷᱚᱸᱰ ᱯᱚᱱᱚᱛ ᱞᱟᱹᱜᱤᱫ ᱟᱹᱰᱤ ᱡᱟᱹᱥᱛᱤ ᱥᱚᱝᱜᱷᱚᱨᱥ ᱞᱮᱫᱟᱭ, ᱠᱩᱨᱩᱢᱩᱴᱩ ᱞᱮᱫᱟᱭ, ᱩᱱᱤ ᱜᱮ ᱡᱩᱫᱤ ᱯᱟᱹᱦᱤᱞ ᱢᱩᱠᱷᱭᱚᱢᱚᱱᱛᱨᱤ ᱵᱟᱭ ᱵᱮᱱᱟᱜᱼᱟ, ᱛᱚ ᱛᱤᱱᱟᱹᱜ ᱦᱚᱲᱟᱜ ᱢᱚᱱᱮ ᱚᱱᱛᱚᱨ ᱨᱮ ᱠᱚᱥᱴᱚ ᱵᱩᱡᱷᱟᱹᱜᱼᱟ᱾ ᱛᱚ ᱟᱹᱰᱤ ᱟᱭᱢᱟ ᱦᱚᱲ ᱠᱚᱥᱴᱚ ᱠᱚ ᱵᱩᱡᱷᱟᱹᱣ ᱠᱮᱫ ᱜᱮᱭᱟ, ᱢᱮᱱᱠᱷᱟᱱ ᱪᱤᱠᱟᱹᱭᱟᱠᱚ? ᱡᱟᱦᱟᱸ ᱱᱤᱭᱚᱢ ᱠᱟᱱᱟ, ᱱᱤᱭᱚᱢ ᱞᱮᱠᱟ ᱛᱮᱜᱮ ᱢᱩᱠᱷᱭᱚᱢᱚᱱᱛᱨᱤ ᱫᱚᱠᱚ ᱵᱮᱱᱟᱜ ᱛᱟᱦᱮᱱᱟ᱾ ᱛᱚ ᱪᱮᱫ ᱱᱤᱭᱚᱢ ᱠᱟᱱᱟ? ᱱᱤᱭᱚᱢ ᱫᱚ ᱱᱚᱣᱟ ᱠᱟᱱᱟ ᱡᱮ ᱡᱟᱦᱟᱸᱭ ᱯᱟᱨᱴᱤ ᱨᱮᱱ ᱵᱤᱫᱷᱟᱭᱚᱠ ᱡᱟᱹᱥᱛᱤ ᱠᱚ ᱛᱟᱦᱮᱱᱟ ᱡᱟᱦᱟᱸ ᱯᱚᱱᱚᱛ ᱨᱮ, ᱚᱱᱟ ᱯᱟᱨᱴᱤ ᱨᱮᱱ ᱜᱮ ᱢᱩᱠᱷᱭᱚᱢᱚᱱᱛᱨᱤ ᱫᱚᱭ ᱵᱮᱱᱟᱜᱼᱟ᱾ ᱡᱚᱠᱷᱚᱱ ᱱᱚᱣᱟ ᱡᱷᱟᱲᱠᱷᱚᱸᱰ ᱯᱚᱱᱚᱛ ᱵᱷᱮᱜᱟᱨ ᱮᱱᱟ, ᱛᱚ ᱚᱸᱰᱮ ᱫᱚ ᱤᱞᱮᱠᱥᱚᱱ ᱫᱚ ᱵᱟᱝ ᱦᱩᱭ ᱠᱟᱱ ᱛᱟᱦᱮᱱᱟ᱾ ᱵᱤᱦᱟᱨ ᱯᱚᱱᱚᱛ ᱛᱟᱦᱮᱱ ᱨᱮᱜᱮ ᱚᱸᱰᱮ ᱤᱞᱮᱠᱥᱚᱱ ᱦᱩᱭ ᱠᱟᱱ ᱛᱟᱦᱮᱱᱟ᱾ ᱛᱚ ᱡᱚᱠᱷᱚᱱ ᱦᱟᱹᱴᱤᱧ ᱨᱮ ᱛᱤᱱᱟᱹᱜ ᱥᱤᱢᱟᱹ ᱯᱟᱲᱟᱣ ᱮᱱᱟ, ᱚᱱᱟ ᱥᱤᱢᱟᱹ ᱵᱷᱤᱛᱨᱤ ᱨᱮ, ᱡᱷᱟᱲᱠᱷᱚᱸᱰ ᱯᱚᱱᱚᱛ ᱥᱤᱢᱟᱹ ᱵᱷᱤᱛᱨᱤ ᱨᱮ ᱛᱤᱱᱟᱹᱜ ᱵᱤᱫᱷᱟᱭᱚᱠ ᱠᱚ ᱦᱩᱭᱱᱟ, ᱛᱚ ᱩᱱᱠᱩ ᱛᱟᱞᱟ ᱠᱷᱚᱱ ᱡᱟᱦᱟᱸ ᱯᱟᱨᱴᱤ ᱨᱮᱱ ᱵᱤᱫᱷᱟᱭᱚᱠ ᱡᱟᱹᱥᱛᱤ ᱠᱚ ᱦᱩᱭᱱᱟ, ᱩᱱᱠᱩ ᱯᱟᱨᱴᱤ ᱨᱮᱱ ᱜᱮ ᱢᱩᱠᱷᱭᱚᱢᱚᱱᱛᱨᱤ ᱫᱚᱠᱚ ᱵᱮᱱᱟᱣ ᱠᱮᱫᱮᱭᱟ᱾ ᱛᱚ ᱩᱱ ᱨᱮᱫᱚ ᱵᱷᱟᱨᱚᱛ ᱡᱚᱱᱚᱛᱟ ᱯᱟᱨᱴᱤ ᱨᱮᱱ ᱜᱮ ᱵᱤᱫᱷᱟᱭᱚᱠ ᱡᱟᱹᱥᱛᱤ ᱠᱚ ᱛᱟᱦᱮᱸ ᱠᱟᱱᱟ, ᱚᱱᱟᱛᱮ ᱵᱷᱟᱨᱚᱛ ᱡᱚᱱᱚᱛᱟ ᱯᱟᱨᱴᱤ ᱠᱷᱚᱱ ᱜᱮ ᱵᱟᱵᱩᱞᱟᱞ ᱢᱟᱨᱟᱱᱰᱤ ᱢᱩᱠᱷᱭᱚᱢᱚᱱᱛᱨᱤ ᱠᱚ ᱵᱮᱱᱟᱣ ᱠᱮᱫᱮᱭᱟ᱾ ᱯᱟᱹᱦᱤᱞ ᱢᱩᱠᱷᱭᱚᱢᱚᱱᱛᱨᱤ ᱵᱮᱱᱟᱣ ᱞᱮᱱᱟ ᱵᱟᱵᱩᱞᱟᱞ ᱢᱟᱨᱟᱱᱰᱤ᱾ ᱢᱮᱱᱠᱷᱟᱱ ᱡᱚᱛᱚ ᱦᱚᱲ ᱵᱚᱱ ᱵᱟᱲᱟᱭ ᱜᱮᱭᱟ ᱡᱮ ᱵᱟᱵᱩᱞᱟᱞ ᱢᱟᱨᱟᱱᱰᱤ ᱦᱚᱸ ᱡᱟᱹᱥᱛᱤ ᱫᱤᱱ ᱢᱩᱠᱷᱭᱚᱢᱚᱱᱛᱨᱤ ᱵᱟᱭ ᱛᱟᱦᱮᱸ ᱫᱟᱲᱮᱭᱟᱫᱟ᱾ ᱪᱮᱫᱟᱜ ᱥᱮ ᱱᱩᱭ ᱟᱹᱫᱤᱵᱟᱹᱥᱤ ᱞᱟᱹᱜᱤᱫ ᱟᱹᱰᱤ ᱵᱮᱥᱮ ᱠᱟᱹᱢᱤᱭᱮᱫ ᱛᱟᱦᱮᱱᱟ ᱟᱨ ᱡᱚᱛᱚ ᱡᱟᱹᱛᱤ ᱞᱟᱹᱜᱤᱫ ᱜᱮ ᱵᱮᱥᱮ ᱠᱟᱹᱢᱤᱭᱮᱫ ᱛᱟᱦᱮᱱᱟ, ᱡᱷᱟᱲᱠᱷᱚᱸᱰ ᱞᱟᱹᱜᱤᱫ ᱵᱮᱥᱮ ᱠᱟᱹᱢᱤᱭᱮᱫ ᱛᱟᱦᱮᱱᱟ᱾ ᱢᱮᱱᱠᱷᱟᱱ ᱪᱮᱫ ᱪᱚ ᱩᱱᱤᱭᱟᱜ ᱯᱟᱨᱴᱤ ᱨᱮᱱ ᱟᱨ ᱩᱱᱤᱭᱟᱜ ᱡᱟᱦᱟᱸ ᱥᱚᱨᱠᱟᱨ ᱨᱮ ᱡᱟᱦᱟᱸᱭ ᱠᱚ ᱛᱟᱦᱮᱸ ᱠᱟᱱᱟ, ᱢᱚᱱᱛᱨᱤ ᱟᱨ ᱵᱤᱫᱷᱟᱭᱚᱠ ᱠᱚ ᱛᱟᱦᱮᱸ ᱠᱟᱱᱟ, ᱩᱱᱠᱩ ᱠᱚ ᱩᱥᱟᱹᱫ ᱮᱱᱟ ᱟᱨ ᱩᱱᱠᱩ ᱥᱚᱢᱚᱨᱛᱷᱚᱱ ᱣᱟᱯᱟᱥ ᱠᱚ ᱦᱟᱛᱟᱣ ᱠᱮᱜᱼᱟ᱾ ᱟᱨ ᱚᱱᱟ ᱠᱷᱟᱹᱛᱤᱨ ᱛᱮ ᱩᱱᱤᱭᱟᱜ ᱥᱚᱨᱠᱟᱨ ᱧᱩᱨᱩᱭᱮᱱᱟ᱾ ᱟᱨ ᱩᱱ ᱥᱚᱢᱚᱭ ᱪᱮᱫ ᱠᱚ ᱪᱤᱠᱟᱹ ᱠᱮᱜᱼᱟ, ᱵᱷᱟᱨᱚᱛ ᱡᱚᱱᱚᱛᱟ ᱯᱟᱨᱴᱤ ᱜᱮ ᱟᱠᱚᱣᱟᱜ ᱫᱚᱞ ᱨᱮᱱ ᱜᱮ, ᱵᱷᱟᱨᱚᱛ ᱡᱚᱱᱚᱛᱟ ᱯᱟᱨᱴᱤ ᱠᱷᱚᱱ ᱜᱮ ᱡᱟᱦᱟᱸᱭ ᱚᱨᱡᱩᱱ ᱢᱩᱱᱰᱟᱭ ᱛᱟᱦᱮᱸ ᱠᱟᱱᱟ, ᱩᱱᱤ ᱢᱩᱠᱷᱭᱚᱢᱚᱱᱛᱨᱤ ᱠᱚ ᱵᱮᱱᱟᱣ ᱠᱮᱫᱮᱭᱟ᱾ ᱟᱨ ᱱᱚᱝᱠᱟ ᱠᱟᱛᱮ ᱚᱨᱡᱩᱱ ᱢᱩᱱᱰᱟ ᱥᱚᱨᱠᱟᱨᱮ ᱪᱟᱞᱟᱣ ᱠᱮᱫᱟ 2005 ᱫᱷᱟᱹᱵᱤᱡ᱾ ᱪᱮᱫᱟᱜ ᱥᱮ 2005 ᱨᱮᱫᱚ ᱦᱟᱸᱜ ᱤᱞᱮᱠᱥᱚᱱ ᱦᱩᱭᱩᱜ ᱞᱟᱹᱠᱛᱤ ᱛᱟᱦᱮᱸ ᱠᱟᱱᱟ ᱱᱚᱣᱟ ᱡᱷᱟᱲᱠᱷᱚᱸᱰ ᱯᱚᱱᱚᱛ ᱨᱮᱱᱟᱜ ᱵᱤᱫᱷᱟᱱ ᱥᱚᱵᱷᱟ ᱪᱩᱱᱟᱣ᱾ ᱛᱚ 2005 ᱨᱮ ᱡᱚᱠᱷᱚᱱ ᱵᱤᱫᱷᱟᱱ ᱥᱚᱵᱷᱟ ᱪᱩᱱᱟᱣ ᱦᱩᱭᱩᱜ ᱠᱟᱱ ᱛᱟᱦᱮᱱᱟ, ᱯᱟᱹᱦᱤᱞ ᱵᱤᱫᱷᱟᱱ ᱥᱚᱵᱷᱟ ᱪᱩᱱᱟᱣ ᱡᱷᱟᱲᱠᱷᱚᱸᱰ ᱵᱮᱱᱟᱣ ᱠᱟᱛᱮ, ᱛᱚ ᱩᱱ ᱥᱚᱢᱚᱭ ᱦᱚᱸ ᱡᱚᱛᱚ ᱦᱚᱲ ᱠᱚ ᱟᱥ ᱟᱠᱟᱱ ᱛᱟᱦᱮᱱᱟ ᱡᱮ ᱯᱟᱹᱦᱤᱞ ᱨᱮᱫᱚ ᱦᱟᱸᱜ ᱵᱟᱭ ᱵᱮᱱᱟᱣ ᱫᱟᱲᱮᱭᱟᱫᱟ ᱥᱤᱵᱩ ᱥᱚᱨᱮᱱ ᱢᱩᱠᱷᱭᱚᱢᱚᱱᱛᱨᱤ, ᱢᱮᱱᱠᱷᱟᱱ ᱱᱤᱭᱟᱹ ᱫᱷᱟᱣ ᱫᱚ ᱡᱟᱦᱟᱸ ᱤᱞᱮᱠᱥᱚᱱ ᱦᱩᱭᱩᱜ ᱠᱟᱱᱟ, ᱛᱚ ᱡᱟᱹᱥᱛᱤ ᱵᱤᱫᱷᱟᱭᱚᱠ ᱠᱚ ᱡᱤᱛᱟᱹᱜ ᱛᱟᱭᱟ ᱟᱨ ᱩᱱᱤ ᱢᱩᱠᱷᱭᱚᱢᱚᱱᱛᱨᱤ ᱵᱮᱱᱟᱜᱼᱟ᱾ ᱢᱮᱱᱠᱷᱟᱱ ᱩᱱᱤᱭᱟᱜ ᱡᱟᱦᱟᱸ ᱠᱩᱠᱢᱩ ᱠᱟᱱᱟ, ᱚᱱᱟ ᱫᱚ ᱟᱨᱦᱚᱸ ᱨᱟᱹᱯᱩᱫ ᱮᱱ ᱛᱟᱭᱟ᱾ ᱪᱤᱠᱟᱹᱛᱮ ᱨᱟᱹᱯᱩᱫ ᱮᱱ ᱛᱟᱭᱟ? ᱪᱮᱫᱟᱜ ᱥᱮ ᱱᱤᱭᱟᱹ ᱫᱷᱟᱣ ᱡᱚᱠᱷᱚᱱ 2005 ᱨᱮ ᱡᱚᱠᱷᱚᱱ ᱤᱞᱮᱠᱥᱚᱱ ᱦᱩᱭᱱᱟ ᱵᱤᱫᱷᱟᱱ ᱥᱚᱵᱷᱟ ᱪᱩᱱᱟᱣ, ᱛᱚ ᱩᱱᱨᱮ ᱢᱟᱛᱨᱚ 17ᱴᱤ ᱥᱤᱴ ᱜᱮ JMM ᱨᱮᱱ ᱠᱚ ᱡᱤᱛᱟᱹᱣ ᱫᱟᱲᱮᱭᱟᱫᱟ, 17ᱴᱤ ᱵᱤᱫᱷᱟᱭᱚᱠ ᱜᱮᱠᱚ ᱵᱮᱱᱟᱣ ᱫᱟᱲᱮᱭᱟᱫᱟ᱾ ᱟᱨ ᱵᱷᱟᱨᱚᱛ ᱡᱚᱱᱚᱛᱟ ᱯᱟᱨᱴᱤ ᱨᱮᱱ ᱵᱤᱪᱠᱚᱢ ᱡᱟᱹᱥᱛᱤ ᱵᱤᱫᱷᱟᱭᱚᱠ ᱠᱚ ᱡᱤᱛᱟᱹᱣ ᱞᱮᱱᱟ, 30ᱴᱤ ᱵᱤᱫᱷᱟᱭᱚᱠ ᱠᱚ ᱡᱤᱛᱟᱹᱣ ᱞᱮᱱᱟ᱾ ᱛᱚ ᱩᱱᱨᱮ ᱵᱟᱵᱩᱞᱟᱞ ᱢᱟᱨᱟᱱᱰᱤ ᱵᱷᱟᱨᱚᱛ ᱡᱚᱱᱚᱛᱟ ᱯᱟᱨᱴᱤ ᱨᱮᱜᱮ ᱛᱟᱦᱮᱸ ᱠᱟᱱᱟ, ᱟᱨ ᱩᱱᱤ ᱪᱟᱞᱟᱣ ᱪᱟᱞᱟᱣ ᱠᱟᱛᱮ ᱱᱚᱣᱟᱭ ᱯᱨᱚᱪᱟᱨ ᱞᱮᱜᱼᱟ ᱡᱮ ᱤᱧ ᱢᱩᱠᱷᱭᱚᱢᱚᱱᱛᱨᱤ ᱞᱮᱠᱟᱛᱮ ᱟᱹᱰᱤ ᱵᱮᱥᱤᱧ ᱠᱟᱹᱢᱤ ᱞᱮᱜᱼᱟ, ᱢᱮᱱᱠᱷᱟᱱ ᱟᱫᱷᱟ ᱨᱮᱜᱮ ᱤᱧ ᱠᱚ ᱯᱷᱮᱰ ᱠᱤᱫᱤᱧᱟ᱾ ᱛᱚ ᱱᱤᱭᱟᱹ ᱫᱷᱟᱣ ᱟᱞᱮ ᱡᱤᱛᱟᱹᱣ ᱞᱮᱯᱮ, ᱵᱷᱟᱨᱚᱛ ᱡᱚᱱᱚᱛᱟ ᱯᱟᱨᱴᱤ ᱡᱤᱛᱟᱹᱣ ᱯᱮ, ᱤᱧ ᱢᱩᱠᱷᱭᱚᱢᱚᱱᱛᱨᱤᱧ ᱵᱮᱱᱟᱜᱼᱟ᱾ ᱛᱚ ᱚᱱᱟ ᱠᱷᱟᱹᱛᱤᱨ ᱛᱮ ᱡᱟᱹᱱᱤᱡ ᱵᱷᱟᱨᱚᱛ ᱡᱚᱱᱚᱛᱟ ᱯᱟᱨᱴᱤ ᱡᱟᱹᱥᱛᱤ ᱥᱤᱴ ᱠᱚ ᱧᱟᱢ ᱞᱮᱜᱼᱟ᱾ ᱛᱚ ᱧᱟᱢ ᱢᱟᱠᱚ ᱧᱟᱢ ᱠᱮᱫ ᱜᱮ ᱵᱷᱟᱨᱚᱛ ᱡᱚᱱᱚᱛᱟ ᱯᱟᱨᱴᱤ ᱡᱟᱹᱥᱛᱤ ᱥᱤᱴ, ᱚᱱᱟ ᱞᱮᱠᱟᱛᱮ ᱢᱩᱠᱷᱭᱚᱢᱚᱱᱛᱨᱤ ᱵᱮᱱᱟᱜ ᱞᱟᱹᱠᱛᱤ ᱛᱟᱦᱮᱸ ᱠᱟᱱ ᱛᱟᱠᱚᱣᱟ ᱵᱷᱟᱨᱚᱛᱤᱭᱚ ᱡᱚᱱᱚᱛᱟ ᱯᱟᱨᱴᱤ ᱨᱮᱱ ᱜᱮ᱾ ᱢᱮᱱᱠᱷᱟᱱ ᱚᱱᱟ ᱥᱚᱢᱚᱭ ᱡᱟᱹᱱᱤᱡ ᱥᱤᱵᱩ ᱥᱚᱨᱮᱱᱟᱜ ᱢᱚᱱᱮ ᱵᱟᱝ ᱢᱟᱱᱛᱟᱣ ᱞᱮᱱᱟ ᱟᱨ ᱩᱱᱤ ᱢᱮᱱ ᱠᱮᱜᱼᱟ ᱡᱮ ᱤᱧ ᱢᱩᱠᱷᱭᱚᱢᱚᱱᱛᱨᱤᱧ ᱵᱮᱱᱟᱜ ᱜᱮᱭᱟ᱾ ᱛᱚ 17ᱴᱤ ᱥᱤᱴ ᱛᱟᱦᱮᱱ ᱛᱩᱞᱩᱡ ᱦᱚᱸ ᱩᱱᱤ ᱡᱟᱦᱟᱸᱭ ᱨᱟᱡᱽᱡᱚᱯᱟᱞ ᱩᱱ ᱥᱚᱢᱚᱭᱮ ᱛᱟᱦᱮᱸ ᱠᱟᱱᱟ, ᱜᱚᱵᱷᱚᱨᱱᱚᱨ ᱡᱟᱦᱟᱸᱭ ᱛᱟᱦᱮᱸ ᱠᱟᱱᱟ, ᱡᱟᱦᱟᱸᱭ ᱥᱮᱭᱚᱫ ᱥᱤᱵᱛᱮ ᱨᱟᱡᱤ, ᱩᱱᱤ ᱴᱷᱮᱡ ᱮ ᱪᱟᱞᱟᱣ ᱮᱱᱟ᱾ ᱟᱨ ᱥᱮᱭᱚᱫ ᱥᱤᱵᱛᱮ ᱨᱟᱡᱤ ᱴᱷᱮᱡ ᱪᱟᱞᱟᱣ ᱠᱟᱛᱮ ᱩᱱᱤ ᱱᱚᱣᱟ ᱠᱟᱛᱷᱟᱭ ᱢᱮᱱ ᱠᱮᱜᱼᱟ ᱡᱮ ᱤᱧ ᱨᱮᱱ 17ᱴᱤ ᱵᱤᱫᱷᱟᱭᱚᱠ ᱜᱮ ᱢᱮᱱᱟᱜ ᱠᱚᱣᱟ, ᱢᱮᱱᱠᱷᱟᱱ ᱠᱚᱝᱜᱨᱮᱥ ᱨᱮᱱ ᱟᱨᱦᱚᱸ ᱱᱤᱨᱫᱚᱞᱤᱭᱚ ᱠᱚ ᱢᱤᱞᱟᱹᱣ ᱠᱟᱛᱮ ᱤᱧ ᱴᱷᱮᱱ 41ᱴᱤ ᱵᱤᱫᱷᱟᱭᱚᱠ ᱠᱚ ᱦᱩᱭᱩᱜ ᱜᱮᱭᱟ᱾ ᱪᱮᱫᱟᱜ ᱥᱮ 41ᱴᱤ ᱵᱤᱫᱷᱟᱭᱚᱠ ᱠᱚ ᱛᱟᱦᱮᱱ ᱛᱟᱢᱟ, 81ᱴᱤ ᱵᱤᱫᱷᱟᱱ ᱥᱚᱵᱷᱟ ᱥᱤᱴ ᱢᱮᱱᱟᱜᱼᱟ, ᱛᱚ 41ᱴᱤ ᱵᱤᱫᱷᱟᱭᱚᱠ ᱠᱚ ᱛᱟᱦᱮᱱ ᱛᱟᱢᱟ, ᱛᱚᱵᱮ ᱜᱮ ᱟᱢ ᱥᱚᱨᱠᱟᱨᱮᱢ ᱵᱮᱱᱟᱣ ᱫᱟᱲᱮᱭᱟᱜᱼᱟ᱾ ᱛᱚ ᱩᱱ ᱥᱚᱢᱚᱭ ᱪᱮᱫ ᱪᱚ ᱩᱱᱤ ᱥᱮᱭᱚᱫ ᱥᱤᱵᱛᱮ ᱨᱟᱡᱤ ᱡᱟᱦᱟᱸᱭ ᱛᱟᱦᱮᱸ ᱠᱟᱱᱟ, ᱡᱟᱦᱟᱸᱭ ᱨᱟᱡᱽᱯᱟᱞ, ᱩᱱᱤ ᱦᱚᱸᱭ ᱯᱟᱹᱛᱭᱟᱹᱣ ᱮᱱᱟ ᱟᱨ ᱩᱱᱤ ᱢᱩᱠᱷᱭᱚᱢᱚᱱᱛᱨᱤ ᱵᱮᱱᱟᱣ ᱠᱮᱫᱮᱭᱟ, ᱩᱱᱤ ᱢᱩᱠᱷᱭᱚᱢᱚᱱᱛᱨᱤ ᱨᱮᱱᱟᱜ ᱠᱤᱨᱤᱭᱟᱹᱭ ᱦᱟᱛᱟᱣ ᱦᱚᱪᱚ ᱠᱮᱫᱮᱭᱟ, ᱢᱩᱠᱷᱭᱚᱢᱚᱱᱛᱨᱤ ᱨᱮᱱᱟᱜ ᱥᱚᱯᱚᱛ ᱮ ᱦᱟᱛᱟᱣ ᱦᱚᱪᱚ ᱠᱮᱫᱮᱭᱟ᱾ ᱟᱨ ᱩᱱᱤ ᱢᱮᱛᱟ ᱫᱮᱭᱟ ᱡᱮ 12 ᱛᱟᱹᱨᱤᱠᱷ ᱟᱢ ᱯᱷᱞᱳᱨ ᱴᱮᱥᱴ ᱦᱩᱭᱩᱜᱼᱟ, ᱚᱸᱰᱮ ᱥᱟᱹᱵᱤᱛ ᱦᱩᱭᱩᱜ ᱛᱟᱢᱟ ᱡᱮ ᱟᱢ ᱥᱟᱶᱛᱮ 41ᱴᱤ ᱵᱤᱫᱷᱟᱭᱚᱠ ᱢᱮᱱᱟᱜ ᱠᱚᱣᱟ᱾ ᱛᱚ ᱵᱤᱫᱷᱟᱱ ᱥᱚᱵᱷᱟ ᱨᱮ 12 ᱛᱟᱹᱨᱤᱠᱷ ᱦᱤᱞᱳᱜ, 12 ᱢᱟᱨᱪ ᱦᱤᱞᱳᱜ, ᱢᱟᱱᱮ 2 ᱢᱟᱨᱪ ᱦᱤᱞᱳᱜ ᱩᱱᱤ ᱢᱩᱠᱷᱭᱚᱢᱚᱱᱛᱨᱤ ᱵᱮᱱᱟᱣ ᱮᱱᱟ, 2 ᱢᱟᱨᱪ 2005 ᱨᱮ, ᱟᱨ 12 ᱢᱟᱨᱪ ᱦᱤᱞᱳᱜ ᱯᱷᱞᱳᱨ ᱴᱮᱥᱴ ᱦᱩᱭᱱᱟ ᱵᱤᱫᱷᱟᱱ ᱥᱚᱵᱷᱟ ᱨᱮ᱾ ᱚᱸᱰᱮ ᱠᱚ ᱛᱤᱸᱜᱩ ᱠᱮᱫ ᱠᱚᱣᱟ, ᱩᱱᱤ ᱥᱟᱶᱛᱮ ᱡᱟᱦᱟᱸᱭ ᱵᱤᱫᱷᱟᱭᱚᱠ ᱠᱚ ᱛᱟᱦᱮᱸ ᱠᱟᱱᱟ, ᱩᱱᱠᱩ ᱚᱸᱰᱮ ᱠᱚ ᱦᱚᱦᱚᱣᱟᱫ ᱠᱚᱣᱟ ᱩᱱᱠᱩ ᱥᱚᱢᱚᱨᱛᱷᱚᱱ ᱞᱟᱹᱜᱤᱫ ᱛᱮ᱾ ᱢᱮᱱᱠᱷᱟᱱ ᱩᱱᱠᱩ 41ᱴᱤ ᱵᱤᱫᱷᱟᱭᱚᱠ ᱡᱚᱛᱚ ᱵᱟᱠᱚ ᱦᱮᱡ ᱞᱮᱱᱟ, ᱟᱨ ᱱᱚᱝᱠᱟ ᱠᱟᱛᱮ ᱩᱱᱤ 41ᱴᱤ ᱵᱤᱫᱷᱟᱭᱚᱠ ᱨᱮᱱᱟᱜ ᱡᱟᱦᱟᱸ ᱵᱚᱦᱩᱢᱚᱛ ᱟᱡ ᱮ ᱞᱟᱹᱭᱮᱫ ᱛᱟᱦᱮᱱᱟ ᱢᱮᱱᱟᱜᱼᱟ, ᱚᱱᱟ ᱵᱟᱭ ᱥᱟᱹᱵᱤᱛ ᱫᱟᱲᱮᱭᱟᱫᱟ, ᱟᱨ ᱚᱱᱠᱟ ᱠᱟᱛᱮ ᱩᱱᱤ ᱢᱩᱠᱷᱭᱚᱢᱚᱱᱛᱨᱤ ᱯᱚᱫᱽ ᱠᱷᱚᱱ ᱤᱥᱛᱤᱯᱷᱟ ᱮᱢ ᱦᱩᱭᱮᱱ ᱛᱟᱭᱟ᱾ ᱛᱚ ᱱᱚᱰᱮ ᱢᱩᱠᱷᱭᱚᱢᱚᱱᱛᱨᱤ ᱵᱮᱱᱟᱣ ᱮᱱ ᱜᱮᱭᱟ, ᱢᱮᱱᱠᱷᱟᱱ ᱢᱟᱛᱨᱚ 10 ᱫᱤᱱ ᱞᱟᱹᱜᱤᱫ ᱜᱮ ᱵᱮᱱᱟᱣ ᱮᱱᱟ ᱢᱩᱠᱷᱭᱚᱢᱚᱱᱛᱨᱤ᱾ ᱛᱚ ᱚᱱᱟ ᱛᱟᱭᱚᱢ ᱫᱚᱥᱟᱨ ᱫᱷᱟᱣ ᱟᱨᱦᱚᱸ ᱢᱩᱠᱷᱭᱚᱢᱚᱱᱛᱨᱤ ᱵᱮᱱᱟᱣ ᱞᱮᱱᱟ᱾ ᱛᱚ ᱫᱚᱥᱟᱨ ᱫᱷᱟᱣ ᱢᱩᱠᱷᱭᱚᱢᱚᱱᱛᱨᱤ ᱵᱮᱱᱟᱜ ᱨᱮᱱᱟᱜ ᱦᱚᱸ ᱟᱵᱚ ᱠᱟᱹᱦᱱᱤ ᱵᱚᱱ ᱵᱟᱰᱟᱭᱟ᱾ ᱛᱚ ᱯᱟᱹᱦᱤᱞ ᱱᱚᱰᱮ ᱠᱷᱚᱱ ᱜᱮ ᱮᱦᱚᱵᱚᱜ ᱠᱟᱱᱟ ᱦᱟᱸᱜ᱾ ᱛᱚ ᱱᱚᱰᱮ ᱡᱚᱠᱷᱚᱱ ᱩᱱᱤ 10 ᱫᱤᱱ ᱟᱱᱫᱟᱨ ᱨᱮᱜᱮ, 10 ᱫᱤᱱ ᱵᱷᱤᱛᱨᱤ ᱨᱮᱜᱮ ᱢᱩᱠᱷᱭᱚᱢᱚᱱᱛᱨᱤ ᱯᱚᱫᱽ ᱠᱷᱚᱱ ᱤᱥᱛᱤᱯᱷᱟ ᱚᱞ ᱦᱩᱭᱮᱱ ᱛᱟᱭᱟ, ᱚᱱᱟ ᱛᱟᱭᱚᱢ ᱡᱟᱦᱟᱸ ᱯᱟᱨᱴᱤ ᱨᱮᱱ ᱠᱚ ᱛᱟᱦᱮᱸ ᱠᱟᱱᱟ 30ᱴᱤ ᱵᱤᱫᱷᱟᱭᱚᱠ, ᱡᱟᱦᱟᱸ ᱫᱚ ᱵᱷᱟᱨᱚᱛ ᱡᱚᱱᱚᱛᱟ ᱯᱟᱨᱴᱤ ᱨᱮᱱ, ᱚᱱᱟ ᱯᱟᱨᱴᱤ ᱠᱷᱚᱱ ᱵᱟᱵᱩᱞᱟᱞ ᱢᱟᱨᱟᱱᱰᱤ ᱫᱚ ᱦᱟᱸᱜ ᱢᱩᱠᱷᱭᱚᱢᱚᱱᱛᱨᱤ ᱵᱟᱠᱚ ᱵᱮᱱᱟᱣ ᱞᱮᱫᱮᱭᱟ, ᱩᱱᱨᱮ ᱚᱨᱡᱩᱱ ᱢᱩᱱᱰᱟ ᱠᱚ ᱵᱮᱱᱟᱣ ᱞᱮᱫᱮᱭᱟ᱾ ᱛᱚ ᱩᱱ ᱨᱮᱜᱮ ᱡᱟᱹᱱᱤᱡ ᱚᱱᱟ ᱟᱹᱲᱤᱥ ᱛᱮᱜᱮ ᱵᱟᱵᱩᱞᱟᱞ ᱢᱟᱨᱟᱱᱰᱤ ᱡᱟᱦᱟᱸᱭ ᱢᱚᱱᱮ ᱟᱠᱟᱫ ᱛᱟᱦᱮᱱᱟ ᱡᱮ ᱤᱧ ᱢᱩᱠᱷᱭᱚᱢᱚᱱᱛᱨᱤᱧ ᱵᱮᱱᱟᱜᱼᱟ, ᱵᱷᱟᱨᱚᱛ ᱡᱚᱱᱚᱛᱟ ᱯᱟᱨᱴᱤ ᱡᱤᱛᱟᱹᱣ ᱞᱮᱯᱮ, ᱛᱚ ᱩᱱᱤ ᱵᱟᱠᱚ ᱵᱮᱱᱟᱣ ᱞᱮᱫᱮᱭᱟ, ᱚᱨᱡᱩᱱ ᱢᱩᱱᱰᱟ ᱢᱩᱠᱷᱭᱚᱢᱚᱱᱛᱨᱤ ᱠᱚ ᱵᱮᱱᱟᱣ ᱠᱮᱫᱮᱭᱟ᱾ ᱚᱱᱟ ᱠᱷᱟᱹᱛᱤᱨ ᱛᱮ ᱪᱮᱫ ᱪᱤᱠᱟᱹᱭᱮᱱᱟ, ᱩᱱᱤ ᱵᱷᱟᱨᱚᱛ ᱡᱚᱱᱚᱛᱟ ᱯᱟᱨᱴᱤ ᱠᱷᱚᱱ ᱤᱥᱛᱤᱯᱷᱟ ᱮᱢ ᱠᱟᱛᱮ ᱮᱴᱟᱜ ᱯᱟᱨᱴᱤ ᱵᱮᱱᱟᱣ ᱞᱮᱫᱟ, ᱡᱟᱦᱟᱸ ᱵᱚᱱ ᱟᱸᱡᱚᱢ ᱞᱮᱫ ᱜᱮᱭᱟ, ᱡᱷᱟᱨᱠᱷᱚᱸᱰ ᱵᱤᱠᱟᱥ ᱢᱳᱨᱪᱟ ᱯᱨᱚᱡᱟᱛᱟᱱᱛᱨᱤᱠ, ᱱᱚᱣᱟ ᱯᱟᱨᱴᱤ ᱵᱮᱱᱟᱣ ᱞᱮᱫᱟ, ᱡᱟᱦᱟᱸ ᱫᱚ ᱩᱱᱤᱭᱟᱜ ᱱᱟᱹᱠᱤᱡ ᱪᱷᱟᱯ ᱩᱱᱤ ᱧᱟᱢ ᱟᱠᱟᱫ ᱛᱟᱦᱮᱱᱟ᱾ ᱛᱚ ᱚᱱᱠᱟ ᱠᱟᱛᱮ ᱥᱤᱵᱩ ᱥᱚᱨᱮᱱ ᱡᱚᱠᱷᱚᱱ ᱤᱥᱛᱤᱯᱷᱟ ᱮᱢ ᱦᱩᱭᱮᱱ ᱛᱟᱭᱟ 2005 ᱨᱮ, ᱚᱱᱟ ᱛᱟᱭᱚᱢ ᱚᱨᱡᱩᱱ ᱢᱩᱱᱰᱟ ᱢᱩᱠᱷᱭᱚᱢᱚᱱᱛᱨᱤ ᱵᱮᱱᱟᱣ ᱮᱱᱟ᱾ ᱛᱚ ᱚᱨᱡᱩᱱ ᱢᱩᱱᱰᱟ ᱦᱚᱸ ᱡᱟᱹᱥᱛᱤ ᱫᱤᱱ ᱢᱩᱠᱷᱭᱚᱢᱚᱱᱛᱨᱤ ᱵᱟᱭ ᱵᱮᱱᱟᱣ ᱫᱟᱲᱮᱭᱟᱫᱟ, ᱪᱮᱫᱟᱜ ᱥᱮ ᱩᱱᱤ ᱦᱚᱸ ᱱᱤᱨᱫᱚᱞᱤᱭᱚ ᱵᱤᱫᱷᱟᱭᱚᱠᱟᱜ ᱥᱚᱢᱚᱨᱛᱷᱚᱱ ᱦᱟᱛᱟᱣ ᱠᱟᱛᱮ ᱩᱱᱤ ᱥᱚᱨᱠᱟᱨ ᱵᱮᱱᱟᱣ ᱦᱩᱭ ᱞᱮᱱ ᱛᱟᱭᱟ᱾ ᱱᱤᱨᱫᱚᱞᱤᱭᱚ ᱵᱤᱫᱷᱟᱭᱚᱠ ᱫᱚ ᱚᱠᱚᱭ? ᱢᱚᱫᱷᱩ ᱠᱚᱲᱟ ᱢᱤᱫᱴᱮᱱ ᱮ ᱛᱟᱦᱮᱸ ᱠᱟᱱᱟ, ᱟᱨ ᱩᱱᱤ ᱥᱟᱶᱛᱮ ᱟᱨᱦᱚᱸ ᱱᱤᱨᱫᱚᱞᱤᱭᱚ ᱵᱤᱫᱷᱟᱭᱚᱠ ᱠᱚ ᱛᱟᱦᱮᱸ ᱠᱟᱱᱟ᱾ ᱩᱱᱠᱩ ᱠᱚ ᱥᱟᱶᱛᱮ ᱟᱨ ᱥᱟᱶᱛᱮ ᱟᱡ ᱥᱚᱸᱜᱮ ᱫᱚᱞ ᱡᱟᱦᱟᱸᱭ ᱡᱟᱫᱤᱭᱩ ᱯᱟᱨᱴᱤ ᱠᱚ ᱛᱟᱦᱮᱸ ᱠᱟᱱᱟ, ᱟᱨᱦᱚᱸ ᱟᱡᱥᱩ ᱯᱟᱨᱴᱤ ᱠᱚ ᱛᱟᱦᱮᱸ ᱠᱟᱱᱟ, ᱩᱱᱠᱩ ᱢᱤᱞᱟᱹᱣ ᱠᱟᱛᱮ ᱥᱚᱨᱠᱟᱨ ᱩᱱᱤ ᱵᱮᱱᱟᱣ ᱞᱮᱫᱟ᱾ ᱢᱮᱱᱠᱷᱟᱱ ᱥᱤᱛᱚᱢᱵᱚᱨ 2006 ᱨᱮ, 2005 ᱠᱷᱚᱱ 2006 ᱫᱷᱟᱹᱵᱤᱡ ᱚᱨᱡᱩᱱ ᱢᱩᱱᱰᱟ ᱥᱚᱨᱠᱟᱨᱮ ᱪᱟᱞᱟᱣ ᱠᱮᱫᱟ᱾ ᱥᱤᱛᱚᱢᱵᱚᱨ 2006 ᱨᱮ ᱩᱱᱤ ᱴᱷᱮᱱ ᱠᱷᱚᱱ ᱢᱚᱫᱷᱩ ᱠᱚᱲᱟ ᱟᱨ ᱛᱷᱚᱲᱟ ᱵᱤᱫᱷᱟᱭᱚᱠ ᱠᱚ ᱛᱟᱦᱮᱸ ᱠᱟᱱᱟ, ᱱᱤᱨᱫᱚᱞᱤ ᱵᱤᱫᱷᱟᱭᱚᱠ, ᱤᱱᱰᱤᱯᱮᱱᱰᱮᱱᱴ ᱵᱤᱫᱷᱟᱭᱚᱠ, ᱩᱱᱠᱩ ᱥᱚᱢᱚᱨᱛᱷᱚᱱ ᱠᱚ ᱣᱟᱯᱟᱥ ᱠᱮᱫᱟ, ᱟᱠᱚ ᱠᱚ ᱦᱟᱛᱟᱣ ᱠᱮᱫᱟ ᱥᱚᱢᱚᱨᱛᱷᱚᱱ᱾ ᱛᱚ ᱩᱱᱤ 41 ᱵᱤᱫᱷᱟᱭᱚᱠ ᱠᱷᱚᱱ ᱠᱚ ᱠᱚᱢ ᱮᱱᱛᱮ, ᱛᱚ ᱚᱨᱡᱩᱱ ᱢᱩᱱᱰᱟ ᱩᱱᱤ ᱥᱚᱨᱠᱟᱨ ᱧᱩᱨᱩᱭᱮᱱ ᱛᱟᱭᱟ, ᱩᱱᱤ ᱢᱩᱠᱷᱭᱚᱢᱚᱱᱛᱨᱤ ᱯᱚᱫᱽ ᱠᱷᱚᱱ ᱤᱥᱛᱤᱯᱷᱟ ᱮᱢ ᱦᱩᱭᱮᱱ ᱛᱟᱭᱟ᱾ ᱛᱚ ᱢᱩᱠᱷᱭᱚᱢᱚᱱᱛᱨᱤ ᱯᱚᱫᱽ ᱠᱷᱚᱱ ᱡᱚᱠᱷᱚᱱ ᱤᱥᱛᱤᱯᱷᱟ ᱮᱢ ᱠᱮᱫᱟ, ᱛᱚ ᱪᱮᱫᱟᱜ ᱥᱮ ᱩᱱ ᱥᱚᱢᱚᱭ ᱱᱚᱝᱠᱟᱱ ᱥᱛᱷᱤᱛᱤ ᱛᱟᱦᱮᱸ ᱠᱟᱱᱟ ᱡᱮ ᱱᱤᱨᱫᱚᱞᱤᱭᱟᱹ ᱵᱮᱜᱚᱨ ᱛᱮ ᱚᱠᱚᱭ ᱜᱮ ᱥᱚᱨᱠᱟᱨ ᱵᱟᱠᱚ ᱵᱮᱱᱟᱣ ᱫᱟᱲᱮᱭᱟᱜ ᱠᱟᱱ ᱛᱟᱦᱮᱱᱟ᱾ ᱵᱟᱝ ᱫᱚ ᱡᱮᱮᱢᱮᱢ ᱮ ᱵᱮᱱᱟᱣ ᱫᱟᱲᱮᱭᱟᱜ ᱠᱟᱱ ᱛᱟᱦᱮᱱᱟ, ᱵᱟᱝ ᱫᱚ ᱵᱷᱟᱨᱚᱛ ᱡᱚᱱᱚᱛᱟ ᱯᱟᱨᱴᱤ ᱵᱮᱱᱟᱣ ᱫᱟᱲᱮᱭᱟᱜ ᱠᱟᱱ ᱛᱟᱦᱮᱱᱟ᱾ ᱛᱚ ᱩᱱ ᱥᱚᱢᱚᱭ ᱛᱷᱚᱲᱟ ᱜᱟᱱ ᱱᱤᱨᱫᱚᱞᱤᱭᱟᱹ ᱠᱚ ᱛᱟᱦᱮᱸ ᱠᱟᱱᱟ, ᱡᱟᱦᱟᱸᱭ ᱫᱚ ᱞᱟᱹᱠᱛᱤ ᱛᱟᱦᱮᱸ ᱠᱟᱱᱟ ᱥᱚᱨᱠᱟᱨ ᱵᱮᱱᱟᱣ ᱨᱮ, ᱩᱱᱠᱩ ᱠᱚ ᱢᱟᱫᱷᱩ ᱠᱚᱲᱟᱭ ᱟᱭᱟᱜ ᱠᱟᱵᱽᱡᱟ ᱨᱮ ᱟᱹᱜᱩ ᱠᱮᱫ ᱠᱚᱣᱟ᱾ ᱟᱡ ᱥᱟᱶᱛᱮ ᱩᱱᱤ ᱥᱮᱞᱮᱫ ᱠᱮᱫ ᱠᱚᱣᱟᱭ ᱡᱮ ᱩᱱᱤ ᱡᱟᱦᱟᱸ ᱥᱮᱫ ᱮ ᱪᱟᱞᱟᱜ ᱠᱟᱱ ᱛᱟᱦᱮᱱᱟ, ᱢᱟᱫᱷᱩ ᱠᱚᱲᱟ, ᱚᱱᱛᱮ ᱜᱮ ᱩᱱᱠᱩ ᱠᱚ ᱥᱮᱱᱚᱜ ᱠᱟᱱ ᱛᱟᱦᱮᱱᱟ᱾ ᱛᱚ ᱩᱱ ᱜᱷᱟᱹᱲᱤᱡ ᱢᱟᱫᱷᱩ ᱠᱚᱲᱟ ᱢᱮᱱ ᱠᱮᱜᱼᱟᱭ ᱡᱮ ᱡᱟᱦᱟᱸᱭ ᱯᱟᱨᱴᱤ ᱤᱧ ᱢᱩᱠᱷᱭᱚᱢᱚᱱᱛᱨᱤ ᱯᱮ ᱥᱣᱤᱠᱟᱨᱤᱧᱟᱹ, ᱤᱧ ᱢᱩᱠᱷᱭᱚᱢᱚᱱᱛᱨᱤᱧ ᱛᱟᱦᱮᱱᱟ, ᱚᱱᱟ ᱯᱮ ᱢᱮᱱᱟ, ᱩᱱᱠᱩ ᱯᱟᱨᱴᱤ ᱥᱮᱫ ᱜᱮ ᱤᱧ ᱪᱟᱞᱟᱜᱼᱟ᱾ ᱛᱚ ᱩᱱᱨᱮ ᱡᱷᱟᱨᱠᱷᱚᱸᱰ ᱢᱩᱠᱛᱤ ᱢᱳᱨᱪᱟ ᱟᱨ ᱠᱚᱝᱜᱨᱮᱥ ᱩᱱᱠᱤᱱ ᱠᱤᱱ ᱢᱮᱱ ᱠᱮᱫᱟ, ᱦᱮᱸ ᱴᱷᱤᱠ ᱜᱮᱭᱟ, ᱟᱢ ᱢᱩᱠᱷᱭᱚᱢᱚᱱᱛᱨᱤ ᱛᱟᱦᱮᱱ ᱢᱮ, ᱛᱚ ᱟᱞᱮ ᱞᱮ ᱥᱟᱯᱳᱨᱴ ᱟᱢ ᱠᱟᱱᱟ᱾ ᱛᱚ ᱩᱱᱨᱮ ᱥᱤᱛᱚᱢᱵᱚᱨ 2006 ᱨᱮ ᱩᱱᱤ ᱥᱚᱨᱠᱟᱨᱮ ᱵᱮᱱᱟᱣ ᱠᱮᱫᱟ, ᱢᱟᱫᱷᱩ ᱠᱚᱲᱟ ᱥᱚᱨᱠᱟᱨᱮ ᱵᱮᱱᱟᱣ ᱠᱮᱫᱟ ᱟᱨ ᱡᱮᱮᱢᱮᱢ ᱟᱨ ᱠᱚᱝᱜᱨᱮᱥ ᱠᱤᱱ ᱥᱟᱯᱳᱨᱴ ᱟᱫᱮᱭᱟ᱾ ᱡᱚᱠᱷᱚᱱ ᱢᱟᱫᱷᱩ ᱠᱚᱲᱟ ᱢᱩᱠᱷᱭᱚᱢᱚᱱᱛᱨᱤ ᱵᱮᱱᱟᱣ ᱮᱱᱟ, ᱛᱚ ᱛᱟᱭᱚᱢ ᱛᱮ ᱩᱱᱤ ᱪᱮᱛᱟᱱ ᱨᱮ ᱟᱨᱳᱯ ᱞᱟᱜᱟᱣ ᱮᱱᱟ ᱡᱮ ᱩᱱᱤ ᱟᱹᱰᱤ ᱢᱟᱨᱟᱝ ᱮ ᱜᱷᱚᱴᱟᱞᱟᱭᱮᱫᱟ᱾ ᱛᱚ ᱱᱚᱝᱠᱟ ᱟᱨᱳᱯ ᱞᱟᱜᱟᱣ ᱮᱱ ᱠᱷᱟᱱ ᱡᱮᱮᱢᱮᱢ ᱟᱨ ᱠᱚᱝᱜᱨᱮᱥ, ᱵᱟ ᱯᱟᱹᱦᱤᱞ ᱫᱚ ᱡᱮᱮᱢᱮᱢ ᱜᱮ, ᱩᱱᱤ ᱪᱮᱫ ᱮ ᱪᱤᱠᱟ ᱠᱮᱫᱟ, 17 ᱟᱜᱚᱥᱴ 2008 ᱨᱮ ᱥᱚᱢᱚᱨᱛᱷᱚᱱ ᱟᱨᱦᱚᱸᱭ ᱦᱟᱛᱟᱣ ᱨᱩᱣᱟᱹᱲ ᱠᱮᱫᱟ᱾ 2 ᱥᱟᱞ ᱛᱟᱭᱚᱢ ᱩᱱᱤ ᱥᱚᱢᱚᱨᱛᱷᱚᱱᱮ ᱦᱟᱛᱟᱣ ᱨᱩᱣᱟᱹᱲ ᱠᱮᱫᱟ ᱟᱨ ᱢᱟᱫᱷᱩ ᱠᱚᱲᱟᱣᱟᱜ ᱥᱚᱨᱠᱟᱨ ᱧᱩᱨᱩᱭᱮᱱᱟ, ᱢᱟᱫᱷᱩ ᱠᱚᱲᱟ ᱢᱩᱠᱷᱭᱚᱢᱚᱱᱛᱨᱤ ᱠᱷᱚᱱ ᱚᱪᱚᱜ ᱮᱱᱟ᱾ ᱛᱚ ᱱᱚᱝᱠᱟ ᱠᱟᱛᱮ 2008 ᱨᱮ ᱡᱚᱠᱷᱚᱱ ᱥᱚᱢᱚᱨᱛᱷᱚᱱᱮ ᱦᱟᱛᱟᱣ ᱨᱩᱣᱟᱹᱲ ᱠᱮᱫᱟ, ᱛᱚᱠᱷᱚᱱ ᱛᱟᱭᱚᱢ ᱛᱮ ᱟᱨᱦᱚᱸ ᱥᱤᱵᱩ ᱥᱚᱨᱮᱱᱮ ᱠᱩᱨᱩᱢᱩᱴᱩ ᱠᱮᱫᱟ᱾ ᱛᱚ ᱱᱤᱭᱟᱹ ᱫᱷᱟᱣ ᱫᱚ ᱦᱟᱸᱜ ᱫᱚᱥᱟᱨ ᱫᱷᱟᱣ ᱢᱩᱠᱷᱭᱚᱢᱚᱱᱛᱨᱤ ᱵᱮᱱᱟᱣ ᱮᱱᱟ, ᱠᱩᱨᱩᱢᱩᱴᱩ ᱠᱮᱫᱟᱭ ᱟᱨ ᱠᱚᱝᱜᱨᱮᱥ ᱟᱨ ᱱᱤᱨᱫᱚᱞᱤᱭᱟᱹ ᱠᱚ ᱢᱟᱫᱷᱩ ᱠᱚᱲᱟ ᱪᱷᱟᱰᱟ ᱠᱟᱛᱮ ᱡᱟᱹᱱᱤᱡ ᱩᱱᱠᱩ ᱠᱚ ᱟᱡ ᱥᱟᱶᱛᱮ ᱟᱹᱜᱩ ᱠᱮᱫ ᱠᱚᱣᱟ, ᱥᱚᱢᱚᱨᱛᱷᱚᱱ ᱩᱱᱠᱩ ᱦᱟᱛᱟᱣ ᱠᱮᱜᱼᱟ, ᱩᱱᱠᱩ ᱠᱚ ᱥᱚᱢᱚᱨᱛᱷᱚᱱ ᱠᱮᱜᱼᱟ ᱟᱨ ᱱᱚᱝᱠᱟ ᱠᱟᱛᱮ ᱩᱱᱤ ᱥᱚᱨᱠᱟᱨ ᱵᱮᱱᱟᱣ ᱠᱮᱫᱟᱭ᱾ ᱟᱨᱦᱚᱸ ᱢᱩᱠᱷᱭᱚᱢᱚᱱᱛᱨᱤ ᱵᱮᱱᱟᱣ ᱮᱱᱟ, ᱫᱚᱥᱟᱨ ᱫᱷᱟᱣ ᱢᱩᱠᱷᱭᱚᱢᱚᱱᱛᱨᱤ ᱵᱮᱱᱟᱣ ᱮᱱᱟ 27 ᱟᱜᱚᱥᱴ 2008 ᱨᱮ ᱢᱩᱠᱷᱭᱚᱢᱚᱱᱛᱨᱤ ᱵᱮᱱᱟᱣ ᱮᱱᱟ ᱢᱟᱫᱷᱩ ᱠᱚᱲᱟ ᱥᱚᱨᱠᱟᱨ ᱧᱩᱨᱩ ᱛᱟᱭᱚᱢ᱾ ᱢᱮᱱᱠᱷᱟᱱ ᱟᱨᱦᱚᱸ ᱩᱱᱤ ᱛᱷᱚᱲᱟ ᱫᱤᱱ ᱛᱟᱭᱚᱢ ᱠᱷᱟᱱ ᱜᱮ ᱩᱱᱤ ᱤᱥᱛᱤᱯᱷᱟ ᱚᱞ ᱦᱩᱭᱮᱱ ᱛᱟᱭᱟ᱾ ᱪᱮᱫᱟᱜ ᱤᱥᱛᱤᱯᱷᱟ ᱚᱞ ᱦᱩᱭᱮᱱ ᱛᱟᱭᱟ? ᱚᱱᱟ ᱨᱮᱱᱟᱜ ᱠᱟᱨᱚᱱ ᱫᱚ ᱱᱚᱣᱟ ᱠᱟᱱᱟ, ᱪᱮᱫᱟᱜ ᱥᱮ ᱡᱚᱠᱷᱚᱱ ᱜᱮ ᱡᱟᱦᱟᱸᱭ ᱢᱩᱠᱷᱭᱚᱢᱚᱱᱛᱨᱤ ᱠᱚ ᱵᱮᱱᱟᱜᱼᱟ, ᱡᱟᱦᱟᱸᱭ ᱜᱮ, ᱛᱚ ᱩᱱᱠᱩ ᱵᱤᱫᱷᱟᱭᱚᱠ ᱛᱟᱦᱮᱱ ᱫᱚᱨᱠᱟᱨ ᱠᱟᱱᱟ᱾ ᱵᱤᱫᱷᱟᱭᱚᱠ ᱡᱩᱫᱤ ᱩᱱᱤ ᱵᱟᱝ ᱠᱟᱱᱟᱭ, ᱛᱚ ᱩᱱᱤ ᱢᱩᱠᱷᱭᱚᱢᱚᱱᱛᱨᱤ ᱵᱮᱱᱟᱣ ᱫᱟᱲᱮᱭᱟᱜᱼᱟ, ᱢᱮᱱᱠᱷᱟᱱ 6 ᱢᱟᱹᱦᱱᱟᱹ ᱵᱷᱤᱛᱨᱤ ᱛᱮ ᱩᱱᱤ ᱡᱟᱦᱟᱸ ᱥᱤᱴ ᱠᱷᱚᱡ ᱜᱮ, ᱡᱟᱦᱟᱸ ᱵᱤᱫᱷᱟᱱ ᱥᱚᱵᱷᱟ ᱥᱤᱴ ᱠᱷᱚᱡ ᱜᱮ ᱵᱤᱫᱷᱟᱭᱚᱠ ᱵᱮᱱᱟᱣ ᱦᱩᱭᱩᱜ ᱛᱟᱭᱟ᱾ ᱛᱚ ᱥᱤᱵᱩ ᱥᱚᱨᱮᱱ ᱦᱚᱸ ᱚᱱᱠᱟ ᱜᱮ ᱛᱟᱢᱟᱲ ᱵᱤᱫᱷᱟᱱ ᱥᱚᱵᱷᱟ ᱥᱤᱴ ᱠᱷᱚᱱ, ᱨᱟᱸᱪᱤ ᱨᱮ ᱡᱟᱦᱟᱸ ᱢᱮᱱᱟᱜᱼᱟ, ᱚᱸᱰᱮ ᱠᱷᱚᱱ ᱠᱚ ᱛᱤᱸᱜᱩ ᱠᱮᱫᱮᱭᱟ ᱵᱤᱫᱷᱟᱱ ᱥᱚᱵᱷᱟ ᱪᱩᱱᱟᱣ ᱨᱮ᱾ ᱟᱨ ᱚᱸᱰᱮ ᱩᱱᱤᱭᱟᱜ ᱮᱜᱮᱱᱥᱴ ᱨᱮᱫᱚᱭ ᱛᱤᱸᱜᱩᱭᱮᱱᱟ ᱨᱟᱡᱟ ᱯᱤᱴᱟᱨ, ᱡᱟᱦᱟᱸᱭ ᱫᱚ ᱡᱷᱟᱲᱠᱷᱚᱸᱰ ᱯᱟᱨᱴᱤ ᱨᱮᱱᱮ ᱛᱟᱦᱮᱸ ᱠᱟᱱᱟ᱾ ᱛᱚ ᱩᱱᱨᱮ ᱥᱤᱵᱩ ᱥᱚᱨᱮᱱ 6 ᱢᱟᱹᱦᱱᱟᱹ ᱵᱷᱤᱛᱨᱤ ᱨᱮ ᱡᱟᱦᱟᱸ ᱪᱩᱱᱟᱣ ᱦᱩᱭᱩᱜ ᱠᱟᱱ ᱛᱟᱦᱮᱱᱟ, ᱛᱚ ᱚᱱᱟ ᱵᱷᱳᱴ ᱨᱮ, ᱚᱱᱟ ᱤᱞᱮᱠᱥᱚᱱ ᱨᱮ ᱩᱱᱤ ᱦᱟᱨᱟᱣ ᱮᱱᱟ, ᱵᱤᱫᱷᱟᱭᱚᱠ ᱵᱟᱭ ᱵᱮᱱᱟᱣ ᱫᱟᱲᱮᱭᱟᱫᱟ᱾ ᱛᱚ ᱚᱱᱟ ᱠᱷᱟᱹᱛᱤᱨ ᱛᱮ ᱵᱤᱫᱷᱟᱭᱚᱠ ᱵᱟᱭ ᱵᱮᱱᱟᱣ ᱫᱟᱲᱮᱭᱟᱜ ᱛᱮ ᱩᱱᱤ ᱤᱥᱛᱤᱯᱷᱟ ᱚᱞ ᱦᱩᱭᱮᱱ ᱛᱟᱭᱟ ᱟᱨ ᱢᱩᱠᱷᱭᱚᱢᱚᱱᱛᱨᱤ ᱯᱚᱫᱽ ᱪᱟᱵᱟᱭᱮᱱ ᱛᱟᱭᱟ᱾ ᱥᱚᱨᱠᱟᱨᱮ ᱪᱟᱞᱟᱣ ᱠᱮᱫᱟ 5 ᱢᱟᱹᱦᱱᱟᱹ ᱟᱨ ᱚᱱᱟ ᱛᱟᱭᱚᱢ ᱟᱨᱦᱚᱸ ᱥᱚᱨᱠᱟᱨ ᱧᱩᱨᱩᱭᱮᱱ ᱛᱟᱭᱟ᱾ ᱛᱚ ᱚᱱᱟ ᱛᱟᱭᱚᱢ ᱛᱮᱥᱟᱨ ᱢᱩᱠᱷᱭᱚᱢᱚᱱᱛᱨᱤ ᱪᱤᱠᱟ ᱠᱟᱛᱮ ᱵᱮᱱᱟᱣ ᱮᱱᱟ, ᱚᱱᱟ ᱟᱨᱦᱚᱸ ᱵᱚᱱ ᱧᱮᱞᱟ᱾ ᱛᱚ 2009 ᱡᱚᱠᱷᱚᱱ ᱱᱩᱭᱟᱜ ᱥᱚᱨᱠᱟᱨ ᱧᱩᱨᱩᱭᱮᱱᱟ, ᱚᱱᱟ ᱛᱟᱭᱚᱢ ᱫᱚ ᱡᱷᱟᱲᱠᱷᱚᱸᱰ ᱨᱮ ᱨᱟᱥᱴᱨᱚᱯᱚᱛᱤ ᱥᱟᱥᱚᱱ ᱪᱟᱞᱟᱣ ᱮᱱᱟ᱾ ᱛᱚ 2009 ᱨᱮ ᱟᱨᱦᱚᱸ ᱵᱤᱫᱷᱟᱱ ᱥᱚᱵᱷᱟ ᱪᱩᱱᱟᱣ ᱦᱩᱭᱮᱱᱟ᱾ ᱛᱚ 2009 ᱨᱮ ᱡᱚᱠᱷᱚᱱ ᱵᱤᱫᱷᱟᱱ ᱥᱚᱵᱷᱟ ᱪᱩᱱᱟᱣ ᱦᱩᱭᱮᱱᱟ, ᱫᱚᱥᱟᱨ ᱵᱤᱫᱷᱟᱱ ᱥᱚᱵᱷᱟ ᱪᱩᱱᱟᱣ ᱡᱷᱟᱲᱠᱷᱚᱸᱰ ᱯᱚᱱᱚᱛ ᱨᱮᱱᱟᱜ, ᱱᱚᱣᱟ ᱫᱷᱟᱣ ᱦᱚᱸ ᱦᱚᱲ ᱠᱚ ᱟᱥ ᱟᱠᱟᱱ ᱛᱟᱦᱮᱱᱟ ᱡᱷᱟᱲᱠᱷᱚᱸᱰ ᱢᱩᱠᱛᱤ ᱢᱳᱨᱪᱟ ᱡᱟᱹᱥᱛᱤ ᱥᱤᱴ ᱮ ᱟᱹᱜᱩᱭᱟ, ᱢᱮᱱᱠᱷᱟᱱ ᱱᱚᱣᱟ ᱫᱷᱟᱣ ᱢᱟ ᱟᱨᱜᱮ ᱵᱟᱹᱲᱤᱡ ᱦᱩᱭᱮᱱᱟ᱾ ᱡᱟᱦᱟᱸ ᱮᱱᱟᱱ ᱨᱮᱧ ᱞᱟᱹᱭ ᱠᱮᱜᱼᱟ, ᱡᱟᱦᱟᱸ ᱫᱚ ᱵᱟᱵᱩᱞᱟᱞ ᱢᱟᱨᱟᱱᱰᱤ ᱡᱟᱦᱟᱸ ᱵᱷᱟᱨᱚᱛ ᱡᱚᱱᱚᱛᱟ ᱯᱟᱨᱴᱤ ᱠᱷᱚᱱ ᱤᱥᱛᱤᱯᱷᱟ ᱚᱞ ᱠᱟᱛᱮ ᱱᱟᱣᱟ ᱯᱟᱨᱴᱤ ᱵᱮᱱᱟᱣ ᱟᱠᱟᱫ ᱛᱟᱦᱮᱸᱫ, ᱡᱷᱟᱲᱠᱷᱚᱸᱰ ᱵᱤᱠᱟᱥ ᱢᱳᱨᱪᱟ, ᱛᱚ ᱩᱱᱤ ᱦᱚᱸ ᱡᱩᱫᱟᱹᱛᱮ ᱤᱞᱮᱠᱥᱚᱱ ᱨᱮ ᱛᱤᱸᱜᱩ ᱞᱮᱱᱟ ᱥᱟᱱᱟᱢ ᱥᱤᱴ ᱨᱮ, ᱟᱨ ᱡᱷᱟᱲᱠᱷᱚᱸᱰ ᱢᱩᱠᱛᱤ ᱢᱳᱨᱪᱟ ᱦᱚᱸ ᱡᱩᱫᱟᱹᱛᱮ ᱤᱞᱮᱠᱥᱚᱱ ᱨᱮ ᱛᱤᱸᱜᱩ ᱞᱮᱱᱟ, ᱵᱷᱟᱨᱚᱛ ᱡᱚᱱᱚᱛᱟ ᱯᱟᱨᱴᱤ ᱦᱚᱸ ᱡᱩᱫᱟᱹᱛᱮ, ᱟᱨ ᱟᱡᱥᱩ ᱦᱚᱸ ᱡᱩᱫᱟᱹᱛᱮ, ᱟᱨ ᱠᱚᱝᱜᱨᱮᱥ ᱦᱚᱸ ᱡᱩᱫᱟᱹᱛᱮ᱾ ᱛᱚ ᱱᱚᱝᱠᱟ ᱠᱟᱛᱮ ᱡᱟᱦᱟᱸ ᱵᱤᱫᱷᱟᱭᱚᱠ ᱠᱟᱱᱟ, ᱛᱚ ᱛᱷᱚᱲᱟ ᱛᱷᱚᱲᱟ ᱵᱤᱫᱷᱟᱭᱚᱠ ᱡᱚᱛᱚ ᱯᱟᱨᱴᱤ ᱨᱮᱱ ᱠᱚ ᱵᱮᱱᱟᱣ ᱮᱱᱟ᱾ ᱵᱷᱟᱨᱚᱛ ᱡᱚᱱᱚᱛᱟ ᱯᱟᱨᱴᱤ ᱨᱮᱱ 18ᱴᱤ ᱵᱤᱫᱷᱟᱭᱚᱠ ᱠᱚ ᱵᱮᱱᱟᱣ ᱮᱱᱟ, 18ᱴᱤ ᱥᱤᱴ ᱨᱮ ᱩᱱᱤ ᱡᱤᱛᱟᱹᱣ ᱮᱱᱟ᱾ JMM 18ᱴᱤ ᱥᱤᱴ ᱨᱮ ᱡᱤᱛᱟᱹᱣ ᱮᱱᱟ, ᱠᱚᱝᱜᱨᱮᱥ 14ᱴᱤ ᱥᱤᱴ ᱨᱮ ᱡᱤᱛᱟᱹᱣ ᱮᱱᱟ, ᱟᱨ ᱡᱷᱟᱲᱠᱷᱚᱸᱰ ᱵᱤᱠᱟᱥ ᱢᱳᱨᱪᱟ ᱩᱱᱤ 11ᱴᱤ ᱥᱤᱴ ᱨᱮ ᱡᱤᱛᱟᱹᱣ ᱮᱱᱟ, ᱟᱡᱥᱩ ᱯᱟᱸᱪᱴᱤ ᱥᱤᱴ ᱨᱮ ᱡᱤᱛᱟᱹᱣ ᱮᱱᱟ᱾ ᱛᱚ ᱱᱤᱛ ᱢᱟ ᱟᱨᱜᱮ ᱵᱟᱹᱲᱤᱡ ᱦᱩᱭᱱᱟ, ᱛᱨᱤᱥᱚᱝᱠᱩ ᱵᱤᱫᱷᱟᱱ ᱥᱚᱵᱷᱟ ᱦᱩᱭᱱᱟ, ᱡᱮ ᱚᱠᱚᱭ ᱥᱚᱨᱠᱟᱨᱮ ᱵᱮᱱᱟᱣ ᱫᱟᱲᱮᱭᱟᱜᱼᱟ᱾ ᱠᱚᱝᱜᱨᱮᱥ ᱦᱚᱸ ᱥᱚᱨᱠᱟᱨ ᱵᱟᱭ ᱵᱮᱱᱟᱣ ᱫᱟᱲᱮᱭᱟᱜ ᱠᱟᱱᱟ, JMM ᱦᱚᱸ ᱥᱚᱨᱠᱟᱨ ᱵᱟᱭ ᱵᱮᱱᱟᱣ ᱫᱟᱲᱮᱭᱟᱜ ᱠᱟᱱᱟ, ᱟᱨ BJP ᱦᱚᱸ ᱥᱚᱨᱠᱟᱨ ᱵᱟᱭ ᱵᱮᱱᱟᱣ ᱫᱟᱲᱮᱭᱟᱜ ᱠᱟᱱᱟ᱾ ᱛᱚ ᱱᱚᱝᱠᱟ ᱨᱮ ᱟᱹᱰᱤ ᱱᱚᱰᱮ ᱦᱩᱫᱤᱥ ᱨᱮᱠᱚ ᱯᱟᱲᱟᱣᱱᱟ ᱦᱚᱲ ᱡᱮ ᱪᱮᱫ ᱪᱤᱠᱟ ᱦᱩᱭᱩᱜᱼᱟ, ᱟᱨ ᱢᱤᱫ ᱫᱷᱟᱣ ᱤᱞᱮᱠᱥᱚᱱ ᱦᱩᱭᱩᱜᱼᱟ ᱥᱮ ᱪᱮᱫ ᱞᱮᱠᱟ ᱦᱩᱭᱩᱜᱼᱟ᱾ ᱛᱚ ᱩᱱ ᱥᱚᱢᱚᱭ ᱟᱹᱰᱤ ᱱᱚᱰᱮ ᱦᱟᱸᱜ ᱵᱤᱨᱳᱫᱷᱤ ᱯᱟᱨᱴᱤ ᱵᱟᱨᱭᱟ ᱠᱤᱱ ᱢᱤᱞᱟᱹᱣ ᱮᱱᱟ, ᱡᱷᱟᱲᱠᱷᱚᱸᱰ ᱢᱩᱠᱛᱤ ᱢᱳᱨᱪᱟ ᱟᱨ ᱵᱷᱟᱨᱚᱛ ᱡᱚᱱᱚᱛᱟ ᱯᱟᱨᱴᱤ᱾ ᱩᱱᱠᱤᱱ ᱫᱚ ᱡᱩᱫᱟᱹ ᱡᱩᱫᱟᱹ ᱦᱩᱫᱤᱥ ᱯᱟᱨᱴᱤ ᱠᱟᱱᱟ ᱠᱤᱱ, ᱟᱨ ᱱᱩᱠᱤᱱ ᱡᱩᱫᱟᱹ ᱡᱩᱫᱟᱹ ᱦᱩᱫᱤᱥ ᱯᱟᱨᱴᱤ ᱢᱤᱫ ᱛᱮ ᱥᱚᱨᱠᱟᱨ ᱠᱤᱱ ᱵᱮᱱᱟᱣ ᱠᱮᱫᱟ᱾ ᱟᱨ ᱱᱚᱣᱟ ᱩᱱᱠᱤᱱ ᱠᱤᱱ ᱠᱟᱛᱷᱟ ᱠᱮᱜᱼᱟ ᱠᱤᱱ, ᱰᱤᱞ ᱠᱮᱜᱼᱟ ᱠᱤᱱ, ᱵᱟᱝᱢᱟ ᱟᱢ 2.5 ᱵᱚᱪᱷᱚᱨ ᱥᱚᱨᱠᱟᱨ ᱪᱟᱹᱞᱩᱭ ᱢᱮ ᱟᱨ ᱤᱧ 2.5 ᱵᱚᱪᱷᱚᱨ ᱥᱚᱨᱠᱟᱨᱤᱧ ᱪᱟᱹᱞᱩᱭᱟ᱾ JMM 2.5 ᱵᱚᱪᱷᱚᱨ ᱥᱚᱨᱠᱟᱨᱮ ᱪᱟᱹᱞᱩᱭᱟ ᱟᱨ BJP 2.5 ᱵᱚᱪᱷᱚᱨ ᱥᱚᱨᱠᱟᱨᱮ ᱪᱟᱹᱞᱩᱭᱟ᱾ ᱛᱚ ᱮᱛᱚᱦᱚᱵ ᱨᱮᱫᱚ JMM ᱜᱮ ᱥᱚᱨᱠᱟᱨᱮ ᱵᱮᱱᱟᱣ ᱠᱮᱫᱟ, JMM ᱨᱮᱱ ᱜᱮ ᱢᱩᱠᱷᱭᱚᱢᱚᱱᱛᱨᱤ ᱵᱮᱱᱟᱣ ᱮᱱᱟ, ᱫᱤᱥᱚᱢ ᱜᱩᱨᱩ ᱥᱤᱵᱩ ᱥᱚᱨᱮᱱ ᱢᱩᱠᱷᱭᱚᱢᱚᱱᱛᱨᱤ ᱵᱮᱱᱟᱣ ᱮᱱᱟ᱾ ᱱᱚᱣᱟ ᱫᱚ ᱦᱟᱸᱜ ᱛᱮᱥᱟᱨ ᱫᱷᱟᱣ ᱢᱩᱠᱷᱭᱚᱢᱚᱱᱛᱨᱤ ᱛᱟᱦᱮᱸ ᱞᱮᱱᱟ᱾ ᱯᱟᱹᱦᱤᱞ ᱫᱷᱟᱣ ᱢᱟᱧ ᱞᱟᱹᱭ ᱠᱮᱫ ᱡᱮ 10 ᱫᱤᱱ ᱞᱟᱹᱜᱤᱫ, ᱫᱚᱥᱟᱨ ᱫᱷᱟᱣ 5-6 ᱢᱟᱹᱦᱱᱟᱹ ᱞᱟᱹᱜᱤᱫ ᱜᱮ, ᱟᱨ ᱛᱮᱥᱟᱨ ᱫᱷᱟᱣ ᱱᱚᱜᱼᱚᱭ ᱵᱮᱱᱟᱣ ᱮᱱᱟᱭ BJP ᱟᱜ ᱥᱚᱢᱚᱨᱛᱷᱚᱱ ᱛᱮ᱾ 18-18 ᱴᱤ ᱱᱩᱠᱤᱱ ᱨᱮᱱ ᱵᱤᱫᱷᱟᱭᱚᱠ, 18 ᱴᱤ ᱵᱤᱫᱷᱟᱭᱚᱠ JMM ᱨᱮᱱ ᱟᱨ 18 ᱴᱤ BJP ᱨᱮᱱ, ᱟᱨ ᱛᱷᱚᱲᱟ ᱱᱤᱨᱫᱚᱞᱤᱭᱚ ᱠᱚ ᱛᱟᱦᱮᱸ ᱠᱟᱱᱟ᱾ ᱛᱚ ᱱᱚᱝᱠᱟ ᱠᱟᱛᱮ ᱥᱚᱨᱠᱟᱨ ᱠᱤᱱ ᱵᱮᱱᱟᱣ ᱠᱮᱫᱟ᱾ ᱥᱤᱵᱩ ᱥᱚᱨᱮᱱ ᱠᱟᱱᱟ ᱩᱱᱤ ᱢᱩᱠᱷᱭᱚᱢᱚᱱᱛᱨᱤ ᱵᱮᱱᱟᱣ ᱮᱱᱟ, ᱢᱮᱱᱠᱷᱟᱱ ᱟᱨᱦᱚᱸ ᱩᱱᱤ ᱤᱥᱛᱤᱯᱷᱟ ᱚᱞ ᱦᱩᱭᱮᱱ ᱛᱟᱭᱟ 5 ᱢᱟᱹᱦᱱᱟᱹ ᱵᱟᱫ ᱜᱮ᱾ ᱪᱮᱫᱟᱜ? ᱪᱮᱫᱟᱜ ᱥᱮ ᱡᱷᱟᱲᱠᱷᱚᱸᱰ ᱢᱩᱠᱛᱤ ᱢᱳᱨᱪᱟ ᱫᱚ ᱱᱚᱰᱮ ᱫᱚ ᱦᱟᱸᱜ BJP ᱥᱟᱶᱛᱮ ᱥᱚᱨᱠᱟᱨᱮ ᱵᱮᱱᱟᱣ ᱟᱠᱟᱫ ᱛᱟᱦᱮᱱᱟ, ᱢᱮᱱᱠᱷᱟᱱ ᱠᱮᱱᱫᱨᱚ ᱨᱮᱫᱚ ᱠᱚᱝᱜᱨᱮᱥ ᱥᱚᱨᱠᱟᱨ ᱥᱚᱢᱚᱨᱛᱷᱚᱱ ᱨᱮ ᱛᱟᱦᱮᱸ ᱠᱟᱱᱟ ᱟᱨ ᱯᱨᱚᱫᱷᱟᱱ ᱢᱚᱱᱛᱨᱤ ᱛᱟᱦᱮᱸ ᱠᱟᱱᱟ ᱢᱚᱱᱢᱳᱦᱚᱱ ᱥᱤᱝ᱾ ᱛᱚ ᱩᱱ ᱥᱚᱢᱚᱭ ᱚᱸᱰᱮ ᱞᱳᱠᱥᱚᱵᱷᱟ ᱨᱮ ᱡᱟᱦᱟᱸ ᱵᱷᱟᱨᱚᱛ ᱡᱚᱱᱚᱛᱟ ᱯᱟᱨᱴᱤ ᱵᱤᱯᱚᱠᱷ ᱨᱮᱠᱚ ᱛᱟᱦᱮᱸ ᱠᱟᱱᱟ, ᱩᱱᱠᱩ ᱠᱟᱴᱳᱛᱤ ᱯᱨᱚᱥᱛᱟᱵ ᱠᱚ ᱟᱹᱜᱩ ᱞᱮᱫᱼᱟ᱾ ᱠᱟᱴᱳᱛᱤ ᱯᱨᱚᱥᱛᱟᱵ ᱫᱚ ᱱᱚᱣᱟ ᱠᱷᱟᱹᱛᱤᱨ ᱛᱮ, ᱪᱮᱫᱟᱜ ᱥᱮ ᱢᱟᱦᱝᱜᱟᱭ ᱡᱟᱹᱥᱛᱤᱜ ᱠᱟᱱ ᱛᱟᱦᱮᱱᱟ, ᱥᱟᱢᱟᱱ ᱠᱚ ᱨᱮᱱᱟᱜ ᱫᱟᱢ ᱵᱟᱲᱦᱟᱜ ᱠᱟᱱ ᱛᱟᱦᱮᱱᱟ, ᱟᱨ ᱥᱚᱨᱠᱟᱨᱟᱜ ᱡᱟᱦᱟᱸ ᱱᱤᱛᱤ ᱱᱤᱭᱚᱢ ᱚᱱᱟ ᱵᱟᱹᱲᱤᱡ ᱛᱟᱦᱮᱸ ᱠᱟᱱᱟ, ᱚᱱᱠᱟ ᱵᱷᱟᱨᱚᱛ ᱡᱚᱱᱚᱛᱟ ᱯᱟᱨᱴᱤ ᱠᱚ ᱢᱮᱱᱮᱫ ᱛᱟᱦᱮᱱᱟ᱾ ᱚᱱᱠᱟ ᱠᱟᱛᱮ ᱞᱳᱠᱥᱚᱵᱷᱟ ᱨᱮ ᱠᱟᱴᱳᱛᱤ ᱯᱨᱚᱥᱛᱟᱵ ᱠᱚ ᱟᱹᱜᱩ ᱞᱮᱫᱼᱟ᱾ ᱟᱨ ᱚᱱᱟ ᱨᱮᱫᱚ ᱱᱚᱝᱠᱟ ᱛᱟᱦᱮᱸ ᱠᱟᱱᱟ ᱡᱮ ᱠᱟᱴᱳᱛᱤ ᱯᱨᱚᱥᱛᱟᱵ ᱨᱮ ᱡᱩᱫᱤᱢ, ᱚᱸᱰᱮ ᱵᱷᱳᱴ ᱨᱮ ᱡᱩᱫᱤᱢ ᱦᱟᱨᱟᱣ ᱮᱱᱟ, ᱠᱚᱢ ᱧᱚᱜ ᱥᱚᱢᱚᱨᱛᱷᱚᱱᱮᱢ ᱧᱟᱢ ᱠᱮᱜᱼᱟ, ᱛᱚ ᱟᱢ ᱫᱚ ᱤᱥᱛᱤᱯᱷᱟ ᱚᱞ ᱦᱩᱭᱩᱜ ᱛᱟᱢᱟ, ᱟᱢᱟᱜ ᱥᱚᱨᱠᱟᱨ ᱧᱩᱨᱩᱜᱼᱟ, ᱯᱨᱚᱫᱷᱟᱱ ᱢᱚᱱᱛᱨᱤ ᱵᱟᱢ ᱛᱟᱦᱮᱱᱟ᱾ ᱛᱚ ᱩᱱᱨᱮ ᱪᱮᱫ ᱢᱚᱡᱽᱵᱩᱨᱤ ᱛᱟᱦᱮᱸ ᱠᱟᱱ ᱛᱟᱭᱟ ᱥᱤᱵᱩ ᱥᱚᱨᱮᱱᱟᱜ, ᱡᱮ ᱱᱚᱰᱮ ᱢᱟ BJP ᱥᱟᱞᱟᱜ ᱥᱚᱨᱠᱟᱨᱮ ᱵᱮᱱᱟᱣ ᱟᱠᱟᱫ ᱛᱟᱦᱮᱱᱟ ᱡᱷᱟᱲᱠᱷᱚᱸᱰ ᱨᱮ, ᱢᱮᱱᱠᱷᱟᱱ ᱦᱟᱸᱰᱮ ᱫᱚ ᱠᱚᱝᱜᱨᱮᱥ ᱮ ᱥᱚᱢᱚᱨᱛᱷᱚᱱ ᱟᱫᱮᱭᱟ, UPA ᱥᱚᱢᱚᱨᱛᱷᱚᱱ ᱨᱮ ᱛᱤᱸᱜᱩᱭᱮᱱᱟ, ᱠᱚᱝᱜᱨᱮᱥ ᱥᱚᱢᱚᱨᱛᱷᱚᱱ ᱨᱮ ᱚᱸᱰᱮ ᱵᱷᱳᱴ ᱮ ᱮᱢ ᱠᱮᱜᱼᱟ᱾ ᱛᱚ ᱚᱱᱟ ᱨᱟᱹᱜᱤ ᱛᱮ ᱵᱷᱟᱨᱚᱛ ᱡᱚᱱᱚᱛᱟ ᱯᱟᱨᱴᱤ ᱱᱚᱰᱮ ᱠᱚ ᱢᱮᱱ ᱠᱮᱜᱼᱟ ᱡᱮ ᱟᱢ ᱫᱚᱢ ᱜᱟᱫᱫᱟᱨᱮᱜᱼᱟ, ᱱᱚᱰᱮ ᱫᱚ ᱟᱞᱮ ᱥᱟᱶᱛᱮ ᱥᱚᱨᱠᱟᱨᱮᱢ ᱵᱮᱱᱟᱣ ᱠᱟᱜᱼᱟ ᱟᱨ ᱦᱟᱸᱰᱮ ᱫᱚ ᱟᱢ ᱫᱚ ᱠᱚᱝᱜᱨᱮᱥ ᱥᱟᱶᱛᱮ ᱥᱚᱨᱠᱟᱨᱮᱢ ᱵᱮᱱᱟᱣ ᱠᱮᱜᱼᱟ᱾ ᱚᱱᱟ ᱠᱷᱟᱹᱛᱤᱨ ᱛᱮ ᱩᱱᱠᱩ ᱥᱚᱢᱚᱨᱛᱷᱚᱱ ᱠᱚ ᱣᱟᱯᱟᱥ ᱠᱚ ᱦᱟᱛᱟᱣ ᱠᱮᱫᱟ᱾ ᱥᱤᱵᱩ ᱥᱚᱨᱮᱱᱟᱜ ᱥᱚᱨᱠᱟᱨ ᱧᱩᱨᱩᱭᱮᱱᱟ, ᱥᱤᱵᱩ ᱥᱚᱨᱮᱱ ᱢᱩᱠᱷᱭᱚᱢᱚᱱᱛᱨᱤ ᱠᱷᱚᱱ ᱤᱥᱛᱤᱯᱷᱟ ᱚᱞ ᱦᱩᱭᱮᱱ ᱛᱟᱭᱟ᱾ ᱚᱱᱟ ᱛᱟᱭᱚᱢ ᱛᱟᱭᱚᱢ ᱛᱮ ᱟᱨᱦᱚᱸ ᱦᱟᱸᱜ ᱚᱨᱡᱩᱱ ᱢᱩᱱᱰᱟ ᱜᱮ ᱥᱚᱨᱠᱟᱨᱮ ᱵᱮᱱᱟᱣ ᱞᱮᱜᱼᱟ᱾ ᱛᱚ ᱱᱚᱜᱼᱚ ᱱᱚᱝᱠᱟ ᱟᱵᱚ ᱵᱚᱱ ᱵᱟᱰᱟᱭ ᱠᱮᱜᱼᱟ ᱡᱮ ᱥᱤᱵᱩ ᱥᱚᱨᱮᱱ ᱫᱚ ᱢᱩᱠᱷᱭᱚᱢᱚᱱᱛᱨᱤ ᱪᱮᱫᱟᱜ ᱵᱟᱭ ᱛᱟᱦᱮᱸ ᱫᱟᱲᱮᱭᱟᱫᱟ, ᱪᱮᱫᱟᱜ ᱛᱷᱚᱲᱟ ᱫᱤᱱ ᱵᱟᱫᱽ ᱨᱮᱜᱮ ᱱᱩᱭ ᱤᱥᱛᱤᱯᱷᱟ ᱚᱞ ᱦᱩᱭᱮᱱ ᱛᱟᱭᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱟᱨᱦᱚᱸ ᱱᱚᱝᱠᱟᱱᱟᱜ ᱜᱮ ᱵᱟᱰᱟᱭ ᱛᱮᱱᱟᱜ ᱠᱟᱛᱷᱟ ᱵᱚᱱ ᱵᱟᱰᱟᱭ ᱧᱟᱢᱟ ᱮᱴᱟᱜᱟᱜ ᱵᱷᱤᱰᱤᱭᱳ ᱨᱮ᱾ ᱢᱟ ᱥᱟᱱᱟᱢ ᱠᱚ ᱡᱚᱦᱟᱨ᱾